ᱥᱟᱱᱟᱢ ᱠᱚ ᱡᱚᱦᱟᱨ, ᱮᱥᱴᱤ ᱡᱩᱢᱤᱫ ᱯᱟᱦᱴᱟ ᱥᱮᱱ ᱠᱷᱚᱱ᱾ ᱟᱨ ᱱᱤᱛ ᱱᱟᱦᱟᱜ ᱟᱵᱚ ᱡᱟᱦᱟᱸ ᱡᱟᱭᱜᱟ ᱨᱮᱜᱮ ᱵᱚᱱ ᱛᱤᱸᱜᱩ ᱟᱠᱟᱱᱟ, ᱟᱨ ᱱᱚᱣᱟ ᱫᱚ ᱱᱟᱦᱟᱜ ᱡᱟᱦᱟᱸ ᱥᱟᱨᱟᱭᱟ ᱯᱨᱚᱠᱷᱚᱸᱰ ᱨᱮ ᱢᱮᱱᱟᱜᱼᱟ, ᱡᱟᱦᱟᱸ ᱫᱚ ᱪᱟᱱᱫᱩ ᱵᱟᱛᱷᱟᱱ ᱠᱚ ᱢᱮᱛᱟᱜ ᱠᱟᱱᱟ᱾ ᱟᱨ ᱚᱱᱟ ᱪᱟᱱᱫᱩ ᱵᱟᱛᱷᱟᱱ ᱡᱟᱦᱟᱸ ᱫᱚ ᱦᱟᱹᱴᱤᱭᱟᱹ ᱦᱩᱭᱩᱜ ᱠᱟᱱ, ᱟᱨ ᱚᱱᱟ ᱪᱟᱱᱫᱩ ᱵᱟᱛᱷᱟᱱ ᱦᱟᱹᱴᱤᱭᱟᱹ ᱴᱷᱮᱡ ᱜᱮ ᱢᱮᱱᱟᱜ ᱵᱚᱱᱟ᱾ ᱟᱨ ᱠᱮᱢᱨᱟ ᱢᱟᱥᱴᱟᱨ ᱛᱷᱚᱲᱟ ᱜᱟᱱ ᱱᱟᱣᱟ ᱟᱲᱮ ᱩᱫᱩᱜ ᱢᱮ ᱱᱟᱦᱟᱜ, ᱡᱟᱦᱟᱸ ᱫᱚ ᱱᱚᱜᱼᱚᱭ ᱱᱚᱸᱰᱮ ᱜᱮ ᱦᱟᱹᱴᱤᱭᱟᱹ ᱦᱩᱭ ᱵᱟᱲᱟᱜᱼᱟ᱾ ᱱᱚᱸᱰᱮ ᱡᱟᱦᱟᱸ ᱦᱟᱹᱴᱤᱭᱟᱹ ᱦᱩᱭᱩᱜᱼᱟ, ᱚᱱᱟ ᱫᱚ ᱥᱚᱱᱤᱵᱟᱨ ᱟᱨ ᱢᱚᱝᱜᱚᱞᱵᱟᱨ ᱱᱚᱸᱰᱮ ᱦᱟᱹᱴᱤᱭᱟᱹ ᱦᱩᱭᱩᱜᱼᱟ᱾ ᱟᱨ ᱚᱸᱰᱮ ᱜᱮ ᱢᱮᱱᱟᱜ ᱟᱠᱟᱫ ᱵᱚᱱᱟ᱾ ᱟᱨ ᱱᱚᱸᱰᱮ ᱱᱟᱦᱟᱜ ᱪᱟᱞᱟᱜ ᱚᱠᱛᱮ ᱨᱮ ᱢᱤᱫᱴᱟᱝ ᱡᱟᱦᱟᱸ ᱫᱚ ᱫᱚᱠᱟᱱ ᱵᱚᱱ ᱧᱮᱞ ᱧᱟᱢ ᱠᱮᱫᱟ, ᱡᱟᱦᱟᱸ ᱫᱚ ᱢᱳᱵᱟᱭᱤᱞ ᱥᱟᱨᱵᱷᱤᱥ ᱦᱩᱭᱩᱜ ᱠᱟᱱᱟ᱾ ᱟᱨ ᱚᱸᱰᱮ ᱦᱟᱸᱜ ᱵᱚᱱ ᱧᱮᱞ ᱧᱟᱢ ᱠᱮᱫᱟ, ᱡᱟᱦᱟᱸ ᱫᱚ ᱟᱵᱚᱨᱮᱱ ᱥᱟᱱᱛᱷᱟᱞ ᱠᱚᱲᱟ ᱢᱮᱱᱟᱭᱟ, ᱟᱨ ᱩᱱᱤ ᱥᱟᱱᱛᱷᱟᱞ ᱠᱚᱲᱟ ᱥᱟᱶ ᱜᱮ ᱜᱟᱞᱢᱟᱨᱟᱣ ᱞᱟᱹᱜᱤᱫ ᱢᱚᱱᱮ ᱦᱩᱭᱱᱟ᱾ ᱟᱫᱚ ᱫᱮᱞᱟ ᱵᱚᱱ ᱚᱸᱰᱮ ᱱᱟᱦᱟᱜ ᱵᱚᱱ ᱵᱚᱞᱚᱜ ᱠᱟᱱᱟ᱾ ᱟᱨ ᱪᱮᱫ ᱞᱮᱠᱟᱨᱮ ᱩᱱᱤ ᱱᱟᱦᱟᱜ ᱱᱚᱣᱟ ᱠᱟᱹᱢᱤᱭᱮ ᱟᱯᱱᱟᱨ ᱠᱟᱫᱟ, ᱚᱱᱟ ᱠᱚ ᱡᱚᱛᱚ ᱰᱤᱴᱮᱞᱥ ᱥᱟᱞᱟᱜ ᱵᱚᱱ ᱜᱟᱞᱢᱟᱨᱟᱜ ᱠᱟᱱᱟ᱾ ᱫᱮᱞᱟ ᱵᱚᱱ, ᱠᱮᱢᱨᱟ ᱢᱟᱥᱴᱟᱨ ᱫᱮᱞᱟ᱾ ᱟᱨ ᱱᱚᱜᱼᱚ ᱱᱚᱝᱠᱟ ᱵᱚᱱ ᱧᱮᱞ ᱮᱫᱟ ᱱᱟᱦᱟᱜ, ᱱᱚᱰᱮ ᱟᱵᱚᱨᱮᱱ ᱵᱚᱭᱦᱟ ᱢᱮᱱᱟᱭ ᱜᱮᱭᱟ᱾ ᱟᱨ ᱱᱟᱣᱟ ᱟᱲᱮ ᱪᱟᱯᱯᱚᱞ ᱠᱚ ᱫᱚᱠᱟᱱ ᱢᱮᱱᱟᱜᱼᱟ ᱱᱟᱦᱟᱜ᱾ ᱟᱨ ᱱᱚᱣᱟ ᱟᱲᱮ ᱫᱚ ᱱᱟᱦᱟᱜ ᱟᱵᱚᱨᱮᱱ ᱥᱟᱱᱛᱟᱲ ᱵᱚᱭᱦᱟ ᱱᱚᱰᱮ ᱦᱟᱸᱜ ᱢᱮᱱᱟᱭ ᱛᱟᱵᱚᱱᱟ, ᱠᱟᱹᱢᱤ ᱠᱟᱱᱟᱭ᱾ ᱟᱨ ᱫᱮᱞᱟ ᱵᱷᱤᱛᱨᱤ ᱥᱮᱱ ᱜᱮᱵᱚᱱ ᱵᱚᱞᱚᱜ ᱠᱟᱱᱟ ᱫᱚᱠᱟᱱ ᱛᱮ᱾ ᱟᱨ ᱵᱷᱤᱛᱨᱤ ᱵᱚᱱ ᱵᱚᱞᱚ ᱪᱩᱠᱟᱹᱣ ᱠᱟᱱᱟ᱾ ᱟᱨ ᱱᱚᱰᱮ ᱵᱚᱱ ᱧᱟᱢ ᱠᱟᱫᱮᱭᱟ ᱦᱟᱸᱜ᱾ ᱡᱚᱛᱚ ᱠᱷᱚᱱ ᱢᱟᱲᱟᱝ ᱨᱮ ᱟᱞᱮ ᱮᱥᱴᱤ ᱡᱩᱢᱤᱫ ᱯᱟᱦᱴᱟ ᱥᱮᱱ ᱠᱷᱚᱱ ᱥᱟᱹᱜᱩᱱ ᱡᱚᱦᱟᱨ, ᱟᱛᱟᱝ ᱫᱟᱨᱟᱢ᱾ ᱡᱚᱦᱟᱨ ᱜᱮ ᱥᱟᱱᱟᱢ ᱠᱚ᱾ ᱟᱨ ᱛᱤᱱᱟᱹᱜ ᱟᱯᱮ ᱮᱥᱴᱤ ᱡᱩᱢᱤᱫ ᱠᱷᱚᱡ ᱯᱮ ᱧᱮᱞ ᱮᱫᱟ, ᱡᱚᱛᱚ ᱠᱚ ᱤᱧ ᱥᱮᱫ ᱠᱷᱚᱡ ᱟᱹᱰᱤ ᱟᱭᱢᱟ ᱥᱟᱹᱜᱩᱱ ᱫᱟᱨᱟᱢ᱾ ᱪᱚᱞᱚ ᱴᱷᱤᱠ ᱜᱮᱭᱟ ᱱᱟᱦᱟᱜ, ᱛᱤᱦᱤᱧ ᱟᱨ ᱱᱚᱰᱮ ᱵᱚᱱ ᱵᱚᱞᱚ ᱠᱟᱱᱟ, ᱡᱟᱦᱟᱸ ᱫᱚ ᱵᱷᱤᱛᱨᱤ ᱫᱚᱠᱟᱱ ᱨᱮ ᱢᱮᱱᱟᱜ ᱟᱠᱟᱫ ᱵᱚᱱᱟ, ᱱᱩᱭᱟᱜ ᱫᱚᱠᱟᱱ ᱨᱮ᱾ ᱟᱨ ᱱᱤᱛᱚᱜ ᱢᱳᱵᱟᱭᱤᱞ ᱨᱮᱭᱟᱜ ᱠᱟᱹᱢᱤ ᱦᱚᱨᱟ ᱫᱚ ᱮᱛᱚᱦᱚᱵ ᱠᱟᱱ ᱛᱟᱭᱟ᱾ ᱟᱨ ᱮᱸᱰᱮᱠᱷᱟᱱ ᱫᱚ ᱫᱩᱲᱩᱵ ᱠᱟᱛᱮ ᱛᱷᱚᱲᱟ ᱜᱟᱱ ᱵᱚᱱ ᱜᱚᱞᱯᱚ ᱧᱚᱜᱚᱜ ᱠᱟᱱᱟ ᱱᱩᱭ ᱥᱟᱶᱛᱮ, ᱟᱨ ᱱᱚᱣᱟ ᱠᱚ ᱤᱫᱤ ᱠᱟᱛᱮ ᱱᱟᱦᱟᱜ᱾ ᱟᱨ ᱛᱷᱚᱲᱟ ᱜᱟᱱ ᱥᱚᱢᱚᱭᱮᱢ ᱮᱢ ᱠᱮᱛᱟ ᱵᱚᱱᱟ ᱜᱟᱞᱢᱟᱨᱟᱣ ᱞᱟᱹᱜᱤᱫ᱾ ᱡᱟᱹᱨᱩᱲ, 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 ᱡᱟᱹᱨᱩᱲ ᱜᱮᱭᱟ᱾ ᱟᱨ ᱱᱚᱰᱮ ᱱᱟᱦᱟᱜ ᱵᱚᱱ ᱧᱮᱞᱮᱫ ᱠᱟᱱᱟ, ᱯᱟᱱᱛᱮ ᱨᱮᱵᱚᱱ ᱫᱩᱲᱩᱵ ᱠᱟᱱᱟ᱾ ᱟᱨ ᱡᱟᱦᱟᱸ ᱫᱚ ᱱᱚᱣᱟ ᱡᱟᱦᱟᱸ ᱡᱟᱭᱜᱟ ᱱᱟᱦᱟᱜ ᱮᱛᱚᱦᱚᱵ ᱨᱮᱧ ᱞᱟᱹᱭ ᱞᱮᱫ ᱛᱟᱵᱚᱱᱟ, ᱱᱚᱣᱟ ᱫᱚ ᱥᱟᱨᱟᱭᱟ ᱯᱨᱚᱠᱷᱚᱸᱰ ᱨᱮᱭᱟᱜ ᱠᱟᱱᱟ, ᱡᱟᱦᱟᱸ ᱪᱟᱱᱫᱩ ᱵᱟᱛᱷᱟᱱ᱾ ᱟᱨ ᱚᱸᱰᱮ ᱜᱮ ᱱᱟᱦᱟᱜ ᱱᱩᱭ ᱟᱵᱚ ᱫᱚ ᱥᱟᱱᱛᱟᱞ ᱠᱟᱱᱟᱭ ᱱᱟᱦᱟᱜ᱾ ᱟᱨ ᱠᱟᱹᱴᱤᱡ ᱟᱢᱟᱜ ᱩᱯᱨᱩᱢ ᱱᱟᱦᱟᱜ ᱞᱟᱹᱭ ᱠᱚ ᱛᱟᱵᱚᱱᱟ᱾ ᱤᱧᱟᱹᱜ ᱧᱩᱛᱩᱢ ᱫᱚ ᱥᱩᱵᱷᱟᱥ ᱢᱩᱨᱢᱩ᱾ ᱟᱞᱮ ᱟᱹᱛᱩ ᱫᱚ ᱵᱟᱨᱚᱢᱟᱹᱥᱤᱭᱟᱹ, ᱪᱟᱱᱫᱩ ᱵᱟᱛᱷᱟᱱ ᱯᱚᱧᱪᱟᱭᱮᱛ ᱨᱮᱜᱮ ᱢᱮᱱᱟᱜᱼᱟ᱾ ᱟᱨ ᱱᱚᱣᱟ ᱫᱚ ᱦᱟᱹᱴᱤᱭᱟᱹ ᱠᱟᱱᱟ, ᱱᱚᱰᱮ ᱪᱟᱱᱫᱩ ᱵᱟᱛᱷᱟᱱ ᱦᱟᱹᱴᱤᱭᱟᱹ ᱠᱟᱱᱟ᱾ ᱟᱨ ᱚᱱᱟ ᱡᱟᱦᱟᱸ ᱡᱟᱭᱜᱟ ᱨᱮ ᱤᱧ ᱢᱤᱱᱟᱹᱧᱟ, ᱱᱚᱰᱮ ᱫᱚ ᱵᱟᱝᱜᱟᱞᱚᱱ ᱯᱟᱲᱟᱜ ᱠᱟᱱᱟ᱾ ᱚ, ᱢᱟᱱᱮ ᱱᱟᱦᱟᱜ ᱱᱚᱣᱟ ᱫᱚ ᱮᱴᱟᱜ ᱦᱚᱲᱟᱜ ᱦᱟᱥᱟ ᱡᱟᱭᱜᱟ᱾ ᱮᱴᱟᱜ ᱦᱚᱲᱟᱜ ᱠᱟᱱᱟ, ᱚᱸᱰᱮ ᱨᱮᱱᱴ ᱨᱮ ᱢᱮᱱᱟᱜᱼᱟ᱾ ᱱᱚᱣᱟ ᱫᱚ ᱨᱮᱱᱴ ᱨᱮᱜᱮᱧ ᱛᱟᱦᱮᱸ ᱦᱟᱛᱟᱲᱚᱜ ᱠᱟᱱᱟ ᱯᱷᱤᱞᱦᱟᱞ ᱫᱚ᱾ ᱟᱯᱱᱟᱨ ᱢᱟ ᱦᱚᱲ ᱢᱟ ᱵᱟᱹᱱᱩᱜ ᱛᱟᱵᱚᱱᱟ᱾ ᱮᱠᱟᱞ᱾ ᱩᱱᱟᱹᱜ ᱢᱟ᱾ ᱟᱪᱪᱷᱟ, ᱢᱤᱫ ᱵᱟᱨ ᱠᱩᱠᱞᱤ ᱱᱟᱦᱟᱜ ᱛᱟᱦᱮᱱ ᱠᱟᱱᱟ ᱟᱢ ᱥᱟᱶᱛᱮ, ᱡᱮᱞᱮᱠᱟ ᱱᱤᱛᱚᱜ ᱧᱮᱞ ᱟᱠᱟᱱᱟ ᱥᱮ ᱫᱟᱬᱟ ᱟᱠᱟᱫ ᱵᱚᱱ, ᱟᱨ ᱱᱚᱝᱠᱟᱱᱟᱜ ᱠᱟᱹᱢᱤ ᱦᱚᱨᱟ ᱨᱮᱫᱚ ᱱᱟᱦᱟᱜ ᱟᱵᱚ ᱥᱟᱱᱛᱟᱲ ᱡᱟᱦᱟᱸ ᱛᱤᱱᱟᱹᱜ ᱜᱮ ᱠᱚᱲᱟ ᱠᱚ ᱢᱮᱱᱟᱜ ᱵᱚᱱᱟ ᱥᱮ ᱠᱩᱲᱤ ᱜᱤᱫᱽᱨᱟᱹ ᱠᱚᱦᱚᱸ ᱢᱮᱱᱟᱜ ᱵᱚᱱᱟ, ᱱᱚᱝᱠᱟᱱᱟᱜ ᱠᱟᱹᱢᱤ ᱨᱮᱫᱚ ᱦᱟᱸᱜ ᱱᱩᱱᱟᱹᱜ ᱵᱟᱝ ᱠᱚ ᱠᱟᱱᱟ᱾ ᱦᱮᱸ, ᱱᱤᱛ ᱫᱷᱟᱹᱨᱤᱡ ᱟᱹᱰᱤ ᱠᱚᱢ ᱨᱮ ᱢᱟᱛᱨᱟ ᱨᱮᱜᱮ ᱠᱚ ᱧᱮᱞᱚᱜ ᱠᱟᱱᱟ᱾ ᱢᱮᱱᱠᱷᱟᱱ ᱱᱚᱣᱟ ᱠᱟᱹᱢᱤ ᱱᱟᱦᱟᱜ ᱟᱢ ᱪᱤᱠᱟᱹ ᱞᱮᱠᱟᱛᱮᱢ ᱩᱭᱦᱟᱹᱨ ᱧᱟᱢ ᱠᱮᱜᱼᱟ ᱱᱚᱣᱟ ᱡᱮ, ᱟᱨ ᱱᱚᱣᱟ ᱰᱷᱮᱨ ᱢᱟᱨᱟᱝ ᱠᱟᱹᱢᱤ ᱦᱟᱸᱜ ᱵᱟᱝ ᱠᱟᱱᱟ, ᱛᱮᱦᱮᱧ ᱥᱟᱭᱠᱮᱞ ᱯᱟᱧᱪᱟᱨ ᱥᱟᱯᱷᱟᱭ ᱱᱚᱝᱠᱟᱱᱟᱜ ᱠᱟᱹᱢᱤ ᱵᱟᱝ ᱠᱟᱱᱟ, ᱢᱤᱫᱴᱮᱡ ᱱᱚᱣᱟ ᱢᱳᱵᱟᱭᱤᱞ ᱵᱮᱱᱟᱣ ᱨᱮᱭᱟᱜ ᱠᱟᱛᱷᱟ ᱠᱟᱱᱟ, ᱢᱮᱱᱠᱷᱟᱱ ᱱᱚᱣᱟ ᱚᱠᱟ ᱞᱮᱠᱟᱛᱮᱢ ᱩᱭᱦᱟᱹᱨ ᱧᱟᱢ ᱠᱮᱜᱼᱟ ᱵᱚᱞᱮ ᱱᱚᱣᱟ? ᱵᱟᱝ, ᱱᱚᱣᱟ ᱫᱚ ᱟᱹᱰᱤ ᱠᱟᱹᱴᱤᱡ ᱠᱷᱚᱱ ᱜᱮ ᱤᱪᱪᱷᱩᱠ ᱛᱟᱦᱮᱸ ᱞᱮᱱᱟ᱾ ᱦᱮᱸ᱾ ᱠᱟᱹᱴᱤᱡ ᱠᱷᱚᱱ ᱡᱟᱵ ᱤᱧ 10th ᱨᱤᱧ ᱯᱟᱲᱦᱟᱜ ᱠᱟᱱ ᱛᱟᱦᱮᱸᱜᱼᱟ, ᱢᱮᱴᱨᱤᱠ ᱨᱮ᱾ ᱛᱷᱚᱲᱟ ᱟᱢᱨᱮᱱ ᱠᱟᱥᱴᱚᱢᱟᱨ ᱠᱟᱱᱟ᱾ ᱟᱨ ᱠᱤ ᱦᱚᱞᱚ? ᱱᱮ ᱦᱚᱞᱚ ᱦᱩᱱᱮ᱾ ᱠᱤ? ᱣᱟ, ᱡᱮ ᱠᱟᱨᱚᱱ ᱦᱚᱛᱚ ᱱᱮ, ᱣᱟ ᱦᱩᱱᱮ ᱦᱚᱞᱚ᱾ ᱟᱪᱪᱷᱟ, ᱟᱪᱪᱷᱟ᱾ ᱪᱟᱨᱡᱟᱨ ᱨᱮ ᱡᱟᱦᱟᱸᱭ ᱪᱟᱞᱟᱣ ᱚ, ᱟᱪᱪᱷᱟ, ᱱᱚᱰᱮ ᱠᱟᱥᱴᱚᱢᱟᱨ ᱦᱚᱸᱠᱚ ᱦᱮᱡ ᱠᱟᱱ ᱛᱟᱭᱟ, ᱱᱚᱰᱮ ᱠᱟᱹᱢᱤ ᱪᱮᱫ ᱠᱚᱪᱚ ᱵᱟᱝ᱾ ᱪᱟᱨᱡᱟᱨ ᱨᱟᱠᱷᱞᱮ᱾ ᱞᱮᱜᱵᱮ, ᱟᱨ ᱞᱮ᱾ ᱟᱨ ᱱᱚᱰᱮ ᱱᱟᱦᱟᱜ ᱱᱟᱥᱮᱭᱟᱜ ᱛᱟᱺᱜᱤ ᱨᱮᱵᱚᱱ ᱛᱟᱦᱮᱱᱟ, ᱱᱚᱰᱮ ᱠᱟᱥᱴᱚᱢᱟᱨ ᱠᱚ ᱦᱮᱡ ᱠᱟᱱ ᱛᱟᱭᱟ, ᱟᱨ ᱡᱟᱦᱟᱸ ᱫᱚ ᱱᱟᱦᱟᱜ ᱢᱳᱵᱟᱭᱤᱞ ᱠᱚ ᱤᱭᱟᱹ ᱟᱠᱟᱫ ᱛᱟᱦᱮᱱᱟ, ᱟᱨ ᱱᱚᱰᱮ ᱱᱟᱦᱟᱜ ᱡᱟᱦᱟᱸ ᱫᱚ ᱢᱤᱫᱴᱟᱝ ᱦᱟᱲᱟᱢ ᱵᱚᱱ ᱧᱮᱞ ᱞᱮᱫᱮᱭᱟ, ᱱᱩᱭ ᱟᱭᱟᱜ ᱥᱚᱢᱚᱥᱥᱟ ᱟᱹᱜᱩ ᱠᱟᱛᱮ ᱦᱮᱡ ᱞᱮᱱᱟ᱾ ᱟᱨ ᱱᱚᱰᱮ ᱱᱟᱦᱟᱜ ᱡᱟᱦᱟᱸ ᱫᱚ ᱱᱤᱛ ᱦᱟᱞᱮ ᱵᱚᱱ ᱵᱟᱰᱟᱭ ᱠᱟᱜ ᱜᱮᱭᱟ, ᱡᱟᱦᱟᱸ ᱫᱚ ᱱᱟᱦᱟᱜ ᱯᱮᱱᱥᱚᱱ, ᱡᱟᱦᱟᱸ ᱯᱩᱨᱟᱱᱟ ᱦᱚᱲ ᱠᱚ ᱧᱟᱢ ᱮᱫᱟ ᱛᱟᱦᱮᱸᱫ, ᱢᱟᱨᱮ ᱦᱚᱲ ᱯᱮᱱᱥᱚᱱ, ᱟᱨ ᱚᱱᱟ ᱨᱮᱭᱟᱜ ᱜᱮ KYC ᱪᱟᱞᱟᱜ ᱠᱟᱱ ᱛᱟᱠᱚᱣᱟ, ᱟᱨ ᱚᱱᱟ ᱤᱫᱤ ᱠᱟᱛᱮ ᱜᱮ ᱩᱱᱤ ᱦᱟᱲᱟᱢ ᱦᱚᱲ ᱡᱟᱦᱟᱸ ᱫᱚ ᱱᱤᱛ ᱱᱤᱛᱮ ᱵᱚᱞᱚ ᱞᱮᱱᱟ, ᱚᱱᱟᱜᱮ ᱠᱟᱹᱢᱤ ᱦᱚᱨᱟ᱾ ᱜᱟᱞᱢᱟᱨᱟᱣ ᱟᱨᱦᱚᱸ ᱛᱚᱸᱜᱮ ᱜᱮᱵᱚᱱ ᱫᱚᱦᱚᱭᱮᱫᱟ᱾ ᱟᱨ ᱪᱮᱫ ᱠᱩᱠᱞᱤ ᱱᱟᱦᱟᱜ ᱛᱟᱦᱮᱸ ᱠᱟᱱᱟ, ᱡᱟᱦᱟᱸ ᱫᱚ ᱟᱵᱚ ᱥᱟᱱᱛᱟᱞ ᱠᱚᱲᱟ ᱠᱚ ᱱᱤᱛ ᱠᱟᱛᱮ ᱫᱚ ᱱᱟᱦᱟᱜ ᱟᱹᱰᱤ ᱟᱸᱴ ᱱᱚᱝᱠᱟᱱᱟᱜ ᱨᱳᱡᱽᱜᱟᱨ ᱨᱮ ᱵᱟᱠᱚ ᱯᱷᱮᱰᱚᱜᱚᱜ ᱠᱟᱱᱟ᱾ ᱱᱤᱛ ᱚᱫᱷᱤᱠᱛᱟᱨ ᱵᱚᱱ ᱧᱮᱞ ᱠᱚ ᱠᱷᱟᱡ ᱫᱚ ᱱᱤᱛᱚᱜ ᱫᱚ ᱟᱵᱚᱨᱮᱱ ᱡᱟᱦᱟᱸ ᱛᱤᱱᱟᱹᱜ ᱜᱮ ᱥᱟᱱᱛᱟᱞ ᱠᱚᱲᱟ ᱠᱚ ᱢᱮᱱᱟᱜ ᱠᱚ ᱛᱟᱵᱚᱱᱟ ᱱᱟᱦᱟᱜ, ᱚᱞ ᱯᱟᱲᱦᱟᱜ ᱠᱚᱦᱚᱸ ᱥᱮ ᱵᱮᱜᱚᱨ ᱯᱟᱲᱦᱟᱜ ᱠᱚᱦᱚᱸ, ᱱᱤᱛᱚᱝ ᱫᱚ ᱥᱚᱢᱚᱭ ᱛᱤᱭᱳᱜᱚᱜ ᱠᱟᱱᱟ, ᱱᱤᱛᱚᱜ ᱟᱜᱚᱥᱴ ᱠᱚ ᱛᱟᱺᱜᱤ ᱟᱠᱟᱫ ᱱᱟᱦᱟᱜ, ᱟᱨ ᱥᱟᱱᱟᱢ ᱯᱷᱤᱞᱰ ᱨᱮ ᱱᱤᱛᱚᱜ ᱫᱚ ᱯᱷᱩᱴᱵᱚᱞ ᱮᱱᱮᱡᱚᱜ ᱠᱚ ᱯᱷᱮᱰᱚᱜ ᱨᱮᱭᱟᱜ ᱠᱚᱲᱟ ᱠᱚ ᱠᱩᱨᱩᱢᱩᱴᱩᱭᱮᱫᱟ ᱫᱚᱞ ᱠᱮ ᱫᱚᱞ᱾ ᱢᱮᱱᱠᱷᱟᱱ ᱱᱚᱣᱟ ᱡᱤᱱᱤᱥ ᱟᱢ ᱪᱤᱠᱟ ᱞᱮᱠᱟᱛᱮᱢ ᱩᱭᱦᱟᱹᱨ ᱧᱟᱢ ᱠᱮᱜᱼᱟ? ᱵᱟᱝ, ᱱᱚᱣᱟ ᱠᱚ ᱡᱤᱱᱤᱥ ᱫᱚ ᱡᱟᱦᱟᱸ ᱞᱮᱠᱟ ᱟᱢᱮᱢ ᱞᱟᱹᱭᱮᱫᱟ ᱵᱚᱞᱮ ᱯᱷᱩᱴᱵᱚᱞ ᱠᱷᱮᱞᱳᱰ ᱦᱟᱱᱟ ᱱᱚᱣᱟ, ᱱᱚᱣᱟ ᱫᱚ ᱟᱯᱱᱟ ᱟᱯᱱᱟ ᱠᱚᱲᱟ ᱨᱮᱱᱟᱜ ᱮᱠᱴᱤᱵᱷ ᱠᱟᱱᱟ, ᱢᱚᱱᱮ ᱠᱟᱱᱟ᱾ ᱡᱮᱞᱮᱠᱟ ᱟᱠᱚᱣᱟᱜ, ᱚᱠᱚᱭ ᱫᱚ ᱦᱟᱱᱮ ᱠᱩᱥᱤᱭᱟᱜᱼᱟ, ᱚᱠᱚᱭ ᱫᱚ ᱱᱩᱭᱮ ᱠᱩᱥᱤᱭᱟᱜᱼᱟ᱾ ᱟᱫᱚ ᱚᱱᱟ ᱞᱮᱠᱟᱛᱮ ᱤᱧ ᱫᱚ ᱠᱟᱹᱴᱤᱡ ᱠᱷᱚᱱ ᱤᱪᱪᱷᱩᱠ ᱛᱟᱦᱮᱸ ᱞᱮᱱᱟ ᱡᱮ ᱤᱧ ᱢᱮᱠᱟᱱᱤᱠ ᱤᱧ ᱵᱮᱱᱟᱜᱼᱟ᱾ ᱢᱮᱠᱟᱱᱤᱠ ᱤᱧ ᱵᱮᱱᱟᱜᱼᱟ, ᱡᱮ ᱤᱧ ᱫᱚ ᱢᱳᱵᱟᱭᱤᱞ ᱜᱤᱧ ᱨᱤᱯᱮᱭᱟᱨᱤᱝ, ᱢᱟᱱᱮ ᱟᱹᱰᱤ ᱟᱭᱢᱟ ᱥᱚᱢᱚᱥᱥᱟ ᱩᱱ ᱡᱚᱠᱷᱮᱡ, ᱢᱟᱱᱮ 2015 ᱠᱷᱚᱱᱤᱧ ᱨᱤᱯᱮᱭᱟᱨᱤᱝ ᱮᱫᱟ᱾ ᱠᱟᱹᱴᱤᱡ ᱠᱟᱹᱴᱤᱡ ᱢᱳᱵᱟᱭᱤᱞ, ᱩᱱ ᱡᱚᱠᱷᱮᱡ ᱫᱚ ᱱᱚᱣᱟ ᱞᱟᱹᱴᱩ ᱢᱳᱵᱟᱭᱤᱞ ᱫᱚ ᱵᱟᱝ ᱛᱟᱦᱮᱸ ᱞᱮᱱᱟ᱾ ᱢᱟᱱᱮ ᱠᱟᱹᱴᱤᱡ ᱠᱟᱹᱴᱤᱡ ᱤᱭᱟᱹ ᱠᱚ, ᱱᱳᱠᱤᱭᱟ ᱠᱚ ᱡᱟᱦᱟᱸ ᱛᱟᱦᱮᱸ ᱞᱮᱱᱟ, ᱥᱮᱢᱥᱟᱝ ᱠᱚ ᱠᱟᱹᱴᱤᱡ ᱠᱟᱹᱴᱤᱡᱟᱜ, ᱡᱟᱦᱟᱸ ᱫᱚ ᱵᱟᱴᱚᱱ ᱵᱟᱞᱟ᱾ ᱵᱟᱴᱚᱱ ᱵᱟᱞᱟ ᱛᱟᱦᱮᱸ ᱞᱮᱱᱟ, ᱚᱱᱟ ᱠᱚᱧ ᱡᱩᱛᱮᱫ ᱛᱟᱦᱮᱸᱫ᱾ ᱛᱚ ᱟᱨᱦᱚᱸ ᱢᱚᱱᱮ ᱦᱮᱡ ᱮᱱᱟ, ᱵᱟᱝ, ᱱᱚᱣᱟ ᱠᱚᱫᱚ ᱵᱟᱝ ᱦᱩᱭᱩᱜᱼᱟ, ᱛᱚ ᱞᱟᱹᱴᱩ ᱧᱚᱜ ᱤᱧ ᱠᱟᱹᱢᱤᱭᱟ᱾ ᱛᱚ ᱚᱱᱠᱟ ᱞᱮᱠᱟᱛᱮ ᱢᱚᱱᱮ ᱦᱩᱭᱱᱟ, ᱛᱚᱵᱮ ᱛᱚ ᱱᱚᱰᱮ ᱞᱟᱦᱟ ᱨᱮᱫᱚ ᱦᱟᱱᱟ ᱢᱳᱲ ᱨᱮ ᱛᱟᱦᱮᱸ ᱞᱮᱱᱟ, ᱢᱮᱱ ᱢᱳᱲ ᱨᱮ᱾ ᱟᱪᱪᱷᱟ᱾ ᱟᱪᱪᱷᱟ, ᱡᱟᱦᱟᱸ ᱫᱚ ᱪᱟᱸᱫᱩ ᱵᱟᱛᱷᱟᱱ᱾ ᱦᱮᱸ, ᱢᱮᱱ ᱢᱳᱲ ᱨᱮ᱾ ᱛᱚ ᱱᱚᱰᱮ ᱧᱟᱢ ᱠᱮᱫ ᱠᱷᱟᱱ ᱛᱚ ᱛᱷᱚᱲᱟ ᱜᱟᱱ ᱞᱟᱹᱴᱩ ᱧᱚᱜ ᱤᱧ ᱫᱚᱠᱟᱱᱟ᱾ ᱛᱚ ᱱᱤᱛᱚᱜ ᱦᱚᱸ ᱞᱟᱹᱴᱩ ᱠᱟᱜ ᱤᱧ ᱫᱚᱠᱟᱱ ᱠᱟᱜ ᱜᱮᱭᱟ, ᱢᱮᱱᱠᱷᱟᱱ ᱪᱟᱞᱟᱜ ᱠᱟᱱ ᱜᱮᱭᱟ᱾ ᱟᱨ ᱟᱹᱰᱤ ᱴᱷᱤᱠ ᱜᱮ ᱪᱟᱞᱟᱜ ᱠᱟᱱᱟ ᱢᱚᱴᱟᱢᱩᱴᱤ᱾ ᱟᱪᱪᱷᱟ, ᱱᱚᱣᱟ ᱱᱟᱦᱟᱜ ᱠᱩᱠᱞᱤ, ᱡᱟᱦᱟᱸ ᱫᱚ ᱱᱟᱦᱟᱜ ᱵᱚᱞᱮ ᱱᱚᱣᱟ ᱟᱭᱰᱤᱭᱟ ᱪᱤᱠᱟᱢ ᱧᱟᱢ ᱠᱮᱜᱼᱟ, ᱱᱚᱣᱟ ᱵᱚᱞᱮ ᱢᱳᱵᱟᱭᱤᱞ ᱤᱧ ᱨᱤᱯᱮᱭᱟᱨᱤᱝᱟ ᱥᱮᱧ ᱡᱩᱛᱟ, ᱱᱚᱣᱟ ᱟᱭᱰᱤᱭᱟ ᱚᱠᱟ ᱠᱷᱚᱱᱮᱢ ᱧᱟᱢ ᱠᱮᱫᱟ? ᱟᱢᱨᱮᱱ ᱜᱩᱨᱩ ᱥᱮ ᱟᱢᱨᱮᱱ ᱢᱟᱥᱴᱟᱨ ᱱᱚᱝᱠᱟ? ᱵᱟᱝ, ᱱᱚᱣᱟ ᱠᱚ ᱟᱭᱰᱤᱭᱟ ᱫᱚ ᱛᱟᱦᱮᱸ ᱠᱟᱱᱟ, ᱯᱟᱹᱦᱤᱞᱤᱧ ᱧᱮᱞ ᱵᱟᱲᱟᱭᱮᱫ ᱛᱟᱦᱮᱱᱟ᱾ ᱟᱞᱮ ᱟᱛᱳ ᱨᱮ, ᱢᱟᱱᱮᱧ ᱞᱟᱹᱭᱟ ᱪᱮᱫ, ᱟᱞᱮ ᱟᱛᱳ ᱨᱮ ᱢᱳᱵᱟᱭᱤᱞ ᱜᱮ ᱵᱟᱝ ᱛᱟᱦᱮᱸ ᱞᱮᱱᱟ᱾ ᱢᱤᱫᱴᱮᱡ ᱦᱚᱲᱮ ᱛᱟᱦᱮᱸ ᱞᱮᱱᱟ, ᱩᱱᱤ ᱡᱚᱛᱚ ᱦᱚᱲ ᱩᱱᱤ ᱴᱷᱮᱱ ᱜᱟᱞᱢᱟᱨᱟᱣ ᱠᱚ ᱫᱟᱹᱲ ᱤᱫᱤᱭᱮᱫ ᱛᱟᱦᱮᱸᱫ᱾ ᱛᱚ ᱟᱨ ᱚᱱᱠᱟ ᱴᱷᱤᱠ ᱜᱮᱭᱟ, ᱢᱳᱵᱟᱭᱤᱞ ᱢᱟ ᱴᱷᱤᱠ ᱜᱮᱭᱟ, ᱢᱮᱱᱠᱷᱟᱱ ᱚᱱᱟ ᱡᱩᱛ ᱞᱟᱹᱜᱤᱫ ᱵᱮᱴᱨᱤ ᱪᱮᱫ ᱠᱟᱱᱟ, ᱪᱟᱨᱡᱟᱨ ᱪᱮᱫ ᱠᱟᱱᱟ, ᱚᱱᱟ ᱫᱚ ᱚᱠᱚᱭ ᱦᱚᱸ ᱵᱟᱠᱚ ᱵᱟᱲᱟᱭ ᱠᱟᱱ ᱛᱟᱦᱮᱸᱫ᱾ ᱛᱚ ᱩᱱ ᱡᱚᱠᱷᱮᱡ ᱜᱮ ᱤᱧᱟᱹᱜ ᱢᱟᱭᱤᱱᱰ ᱨᱮ ᱦᱮᱡ ᱮᱱᱟ, ᱥᱟᱞᱟ ᱱᱚᱣᱟ ᱠᱚ ᱤᱧ ᱡᱤᱱᱤᱥᱤᱧ ᱡᱩᱛ ᱞᱮᱠᱷᱟᱡ ᱪᱮᱫ ᱞᱮᱠᱟ ᱦᱩᱭᱩᱜᱼᱟ? ᱩᱱ ᱨᱮᱜᱮ ᱤᱧᱟᱹᱜ ᱢᱟᱭᱤᱱᱰ ᱨᱮ ᱵᱚᱞᱚᱭᱮᱱᱟ ᱡᱮ ᱤᱧ ᱱᱚᱣᱟ ᱠᱚ ᱡᱤᱱᱤᱥᱤᱧ ᱪᱤᱠᱟᱹᱭᱟ᱾ ᱵᱟᱹᱱᱩᱜ ᱠᱚᱣᱟ ᱱᱤᱭᱟᱹ ᱠᱚ ᱮᱨᱤᱭᱟ ᱨᱮ, ᱤᱧ ᱱᱚᱣᱟ ᱠᱚᱧ ᱠᱟᱹᱢᱤᱭᱟ᱾ ᱛᱚ ᱤᱧ ᱪᱟᱞᱟᱣᱱᱟ ᱫᱩᱢᱠᱟ, ᱫᱩᱢᱠᱟ ᱨᱮ ᱛᱷᱚᱲᱟ ᱫᱤᱱ ᱢᱚᱴᱟᱢᱩᱴᱤ ᱯᱟᱲᱦᱟᱣ ᱦᱩᱭ ᱞᱮᱱᱟ ᱱᱚᱣᱟ ᱨᱮᱱᱟᱜ ᱦᱚᱸ, ᱟᱹᱰᱤ ᱠᱟᱡᱟᱠ ᱫᱚ ᱵᱟᱝ᱾ ᱟᱪᱪᱷᱟ, ᱱᱚᱣᱟ ᱠᱚ ᱤᱫᱤ ᱠᱟᱛᱮ? ᱱᱚᱣᱟ ᱠᱚ ᱤᱫᱤ ᱠᱟᱛᱮ᱾ ᱛᱚ ᱛᱷᱚᱲᱟ ᱫᱤᱱᱤᱧ ᱯᱟᱲᱦᱟᱣᱱᱟ, ᱯᱟᱲᱦᱟᱣ ᱠᱟᱛᱮ ᱜᱮ ᱱᱚᱜᱼᱚᱭ ᱱᱚᱰᱮ ᱫᱷᱟᱹᱨᱤᱡ ᱤᱧ ᱥᱮᱴᱮᱨ ᱮᱱᱟ᱾ ᱟᱨᱦᱚᱸ ᱵᱤᱥᱮᱥ ᱟᱭᱰᱤᱭᱟ ᱦᱚᱸ ᱟᱭᱢᱟ ᱦᱮᱡ ᱮᱱᱟ᱾ ᱟᱨ ᱦᱚᱲ ᱛᱷᱚᱲᱟ ᱛᱷᱚᱲᱟ ᱠᱚ ᱵᱟᱲᱟᱭᱤᱧ ᱜᱮᱭᱟ, ᱱᱩᱭ ᱢᱳᱵᱟᱭᱤᱞ ᱮ ᱡᱩᱛᱟ, ᱦᱚᱲ ᱠᱟᱱᱟᱭ, ᱫᱮᱞᱟ ᱚᱸᱰᱮ ᱜᱮᱵᱚᱱ ᱪᱟᱞᱟᱜᱼᱟ᱾ ᱟᱹᱰᱤ ᱠᱟᱡᱟᱠ ᱠᱚ ᱦᱤᱡᱩᱜ ᱜᱮᱭᱟ ᱱᱤᱛ ᱦᱚᱸ᱾ ᱟᱨ ᱱᱚᱰᱮ ᱱᱟᱦᱟᱜ ᱟᱢ ᱫᱩᱲᱩᱵ ᱠᱟᱛᱮ ᱛᱤᱱᱟᱹᱜ ᱥᱮᱨᱢᱟ ᱜᱟᱱᱮᱢ ᱦᱩᱭᱩᱜ ᱠᱟᱱᱟ? ᱠᱚᱢ ᱥᱮ ᱠᱚᱢ 2020 ᱠᱷᱚᱱ, ᱢᱟᱱᱮ 8 ᱥᱟᱞ ᱜᱟᱱ᱾ 8 ᱥᱟᱞ᱾ 8 ᱥᱟᱞ᱾ ᱟᱹᱰᱤ ᱡᱤᱞᱤᱧ ᱥᱚᱢᱚᱭ ᱜᱮ ᱦᱩᱭ ᱠᱟᱱᱟ᱾ ᱦᱮᱸ, ᱥᱚᱢᱚᱭ ᱡᱤᱞᱤᱧ ᱜᱮᱭᱟ, ᱥᱚᱢᱚᱭ ᱫᱚ ᱟᱹᱰᱤ ᱥᱚᱢᱚᱭ ᱜᱮ᱾ ᱟᱨ ᱥᱟᱯᱳᱨᱴ ᱦᱚᱸ ᱡᱚᱛᱚ ᱦᱚᱲ ᱜᱮ ᱴᱷᱤᱠ ᱜᱮᱭᱟ᱾ ᱟᱨ ᱱᱤᱛ ᱫᱷᱟᱹᱨᱤᱡ ᱛᱮ ᱤᱧᱟᱹᱜ ᱠᱚᱢᱯᱞᱮᱱ ᱵᱟᱝ ᱦᱮᱡ ᱠᱟᱱᱟ ᱡᱮ ᱟᱢ ᱱᱚᱝᱠᱟᱢ ᱠᱟᱹᱢᱤᱭᱮᱫᱟ, ᱦᱟᱱᱠᱟᱢ ᱠᱟᱹᱢᱤᱭᱮᱫᱟ᱾ ᱟᱪᱪᱷᱟ, ᱟᱪᱪᱷᱟ᱾ ᱡᱚᱛᱚ ᱢᱟᱱᱮ ᱡᱟᱦᱟᱸ ᱛᱤᱱᱟᱹᱜ ᱜᱮ ᱱᱟᱦᱟᱜ ᱢᱳᱵᱟᱭᱤᱞ ᱵᱟᱹᱲᱤᱡ ᱩᱲᱤᱡ ᱠᱚ ᱟᱹᱜᱩ ᱟᱠᱟᱫ ᱢᱮᱭᱟ, ᱡᱚᱛᱚ ᱫᱚ ᱡᱩᱛ ᱠᱟᱛᱮ ᱜᱮ ᱵᱚᱞᱮ, ᱦᱮᱸ, ᱠᱩᱞ ᱟᱠᱟᱫ ᱠᱚᱣᱟᱢ ᱠᱟᱥᱴᱚᱢᱟᱨ᱾ ᱦᱮᱸ, ᱡᱚᱛᱚ ᱡᱩᱛ ᱠᱟᱛᱮ ᱜᱮ᱾ ᱟᱪᱪᱷᱟ, ᱱᱚᱰᱮ ᱱᱟᱦᱟᱜ ᱪᱟᱸᱫᱩ ᱵᱟᱛᱷᱟᱱ ᱡᱟᱦᱟᱸ ᱫᱚ ᱱᱚᱰᱮ ᱦᱟᱹᱴᱤᱭᱟᱹ ᱦᱚᱸ ᱞᱟᱜᱟᱜᱼᱟ, ᱱᱚᱣᱟ ᱫᱚ ᱚᱠᱟ ᱚᱠᱟ ᱫᱤᱱ ᱞᱟᱜᱟᱜᱼᱟ? ᱱᱚᱣᱟ ᱫᱚ ᱥᱚᱱᱤᱵᱟᱨ ᱟᱨ ᱢᱚᱝᱜᱚᱞᱵᱟᱨ᱾ ᱥᱚᱱᱤᱵᱟᱨ ᱟᱨ ᱢᱚᱝᱜᱚᱞᱵᱟᱨ᱾ ᱦᱮᱸ, ᱩᱱ ᱦᱤᱞᱳᱜ ᱫᱚ ᱛᱷᱚᱲᱟ ᱡᱚᱢᱠᱟᱣ ᱧᱚᱜ ᱜᱮ ᱦᱚᱲ ᱦᱚᱸ᱾ ᱟᱨ ᱚᱱᱮ ᱤᱧ ᱢᱚᱛᱚᱧ ᱛᱟᱦᱮᱱ ᱠᱷᱟᱡ ᱞᱟᱸᱜᱟ ᱜᱚᱫᱚᱜ ᱜᱮᱭᱟ᱾ ᱟᱫᱚ ᱦᱤᱡᱩᱜ ᱜᱮᱭᱟ ᱠᱚ, ᱟᱨ ᱡᱟᱦᱟᱸᱭ ᱠᱚ ᱮᱢᱟᱱ ᱜᱟᱛᱮ ᱠᱚᱲᱟ ᱠᱚ ᱢᱮᱱᱟᱜ ᱠᱚᱣᱟ, ᱩᱱᱠᱩ ᱠᱚ ᱢᱮᱛᱟᱹᱧ, "ᱫᱮᱱ ᱞᱮ ᱜᱚᱲᱚ ᱟᱢᱟ ᱛᱚᱵᱮ᱾" ᱩᱱᱠᱩᱣᱟᱜ ᱥᱟᱯᱳᱨᱴ ᱦᱚᱸ ᱢᱮᱱᱟᱜ ᱜᱮᱭᱟ, ᱥᱟᱶ ᱥᱟᱶ ᱫᱚᱦᱚ ᱠᱚᱣᱟᱹᱧ᱾ ᱟᱪᱪᱷᱟ, ᱥᱩᱵᱷᱟᱥ ᱡᱤ, ᱱᱚᱣᱟ ᱱᱟᱦᱟᱜ ᱡᱮ ᱥᱟᱶ ᱥᱟᱶᱛᱮ ᱡᱮ ᱢᱳᱵᱟᱭᱤᱞ ᱠᱚᱢ ᱨᱤᱯᱮᱭᱟᱨᱤᱝ ᱮᱜᱼᱟ, ᱱᱚᱣᱟ ᱥᱟᱶ ᱥᱟᱶᱛᱮ ᱱᱚᱰᱮ ᱱᱟᱦᱟᱜ ᱫᱩᱲᱩᱵ ᱠᱟᱛᱮ ᱪᱮᱫ ᱪᱮᱫ ᱠᱚ ᱟᱨᱦᱚᱸᱢ ᱠᱟᱹᱢᱤᱭᱟ? ᱡᱮᱞᱮᱠᱟ ᱱᱮᱛᱟᱨ ᱫᱚ ᱯᱚᱭᱥᱟ ᱠᱚᱦᱚᱸ ᱠᱚ ᱩᱰᱩᱝᱟ, ᱦᱮᱸ, ᱱᱚᱝᱠᱟᱱᱟᱜ? ᱦᱮᱸ, ᱱᱚᱣᱟ ᱫᱚ ᱱᱤᱛ ᱦᱚᱸᱧ ᱩᱰᱩᱝᱮᱫ ᱠᱟᱱ ᱜᱮᱭᱟ᱾ ᱵᱚᱞᱮ ᱡᱟᱦᱟᱸᱭ ᱠᱚ ᱟᱜᱟᱨ ᱟᱹᱰᱤ ᱮᱢᱟᱨᱡᱮᱱᱥᱤ ᱢᱮᱱᱟᱜ ᱛᱟᱠᱚ ᱠᱷᱟᱡ, ᱱᱚᱰᱮ ᱫᱚᱧ ᱩᱰᱩᱠᱮᱫ ᱠᱟᱱ ᱜᱮᱭᱟ ᱱᱤᱛ ᱦᱚᱸ᱾ ᱟᱨ ᱱᱤᱛ ᱦᱚᱸᱧ ᱩᱰᱩᱠᱮᱫ ᱠᱟᱱ ᱛᱟᱠᱚᱣᱟ ᱠᱳᱭ ᱵᱷᱤ ᱵᱮᱝᱠ ᱦᱚ, ᱤᱱᱰᱤᱭᱟ ᱨᱮ ᱡᱟᱦᱟᱸᱴᱟᱜ ᱵᱮᱝᱠ ᱜᱮ ᱟᱫᱷᱟᱨ ᱞᱤᱝᱠ ᱛᱟᱦᱮᱱ ᱠᱷᱟᱱ ᱱᱤᱛ ᱦᱚᱸᱧ ᱩᱰᱩᱠᱮᱫ ᱠᱟᱱ ᱜᱮᱭᱟ᱾ 10,000, 20,000 ᱡᱤᱛᱱᱟ ᱵᱷᱤ ᱪᱟᱦᱮ ᱩᱱᱟᱹᱜ ᱤᱧ ᱮᱢᱟ ᱠᱚ ᱠᱟᱱ ᱜᱮᱭᱟ᱾ ᱟᱪᱪᱷᱟ, ᱟᱨ ᱥᱩᱵᱷᱟᱥ ᱡᱤ, ᱱᱚᱝᱠᱟ ᱱᱟᱦᱟᱜ ᱠᱟᱛᱷᱟ ᱱᱤᱛᱚᱜ ᱧᱮᱞᱚᱜᱚᱜ ᱠᱟᱱᱟ ᱟᱹᱰᱤ ᱜᱟᱱ ᱡᱟᱭᱜᱟ ᱨᱮᱜᱮ, ᱱᱤᱛᱚᱜ ᱫᱚ ᱵᱤᱥᱮᱥ ᱠᱟᱨ ᱛᱮᱫᱚ ᱱᱟᱦᱟᱜ ᱟᱵᱚ ᱦᱚᱲ ᱜᱮ ᱱᱤᱛᱚᱜ ᱟᱹᱰᱤ ᱟᱭᱢᱟ ᱚᱱᱠᱟ ᱵᱩᱲᱦᱤ ᱦᱟᱲᱟᱢ ᱢᱮᱱᱟᱜ ᱠᱚᱣᱟ, ᱟᱨ ᱡᱟᱦᱟᱸᱭ ᱠᱚ ᱚᱲᱟᱜ ᱨᱮᱫᱚ ᱦᱟᱸᱜ ᱜᱟᱹᱰᱤ ᱜᱷᱚᱲᱟ ᱵᱟᱹᱱᱩᱜᱼᱟ, ᱟᱨ ᱡᱟᱸᱜᱟ ᱛᱮᱦᱚᱸ ᱠᱚ ᱠᱚᱢ ᱟᱠᱟᱱᱟ, ᱡᱟᱦᱟᱸ ᱫᱚ ᱵᱟᱠᱚ ᱛᱟᱲᱟᱢ ᱫᱟᱲᱮᱭᱟᱜᱼᱟ ᱵᱩᱲᱦᱤ ᱦᱟᱲᱟᱢ ᱦᱚᱲ, ᱟᱨ ᱩᱱᱠᱩ ᱯᱚᱭᱥᱟ ᱡᱟᱦᱟᱸ ᱫᱚ ᱱᱟᱦᱟᱜ ᱯᱮᱱᱥᱚᱱ ᱯᱚᱭᱥᱟ ᱢᱮᱱᱟᱜ ᱛᱟᱠᱚᱣᱟ ᱠᱷᱟᱛᱟ ᱠᱚᱨᱮ, ᱮᱱᱠᱷᱟᱱ ᱩᱰᱩᱠ ᱨᱮᱭᱟᱜ ᱟᱹᱰᱤ ᱠᱚ ᱚᱥᱩᱵᱤᱫᱷᱟᱜ ᱠᱟᱱᱟ᱾ ᱟᱨ ᱱᱚᱝᱠᱟ ᱚᱠᱛᱮ ᱨᱮ ᱡᱩᱫᱤ ᱟᱢ ᱠᱚ ᱠᱚᱱᱴᱮᱠᱴ ᱢᱮᱭᱟ, ᱵᱟᱝ ᱫᱮᱞᱟ ᱱᱚᱰᱮ ᱜᱮ ᱦᱤᱡᱩᱜ ᱢᱮ ᱚᱲᱟᱜ ᱛᱮ, ᱟᱨ ᱵᱚᱞᱮ ᱯᱚᱭᱥᱟ ᱟᱞᱮᱭᱟᱜ ᱩᱰᱩᱠ ᱠᱟᱛᱟᱞᱮᱢ, ᱪᱮᱫ ᱱᱚᱝᱠᱟᱱᱟᱜ ᱠᱟᱹᱢᱤ ᱦᱚᱨᱟᱢ ᱫᱟᱲᱮ ᱠᱮᱭᱟ? ᱦᱮᱸ, ᱫᱟᱲᱮᱭᱟᱜ ᱟᱹᱧ᱾ ᱟᱨ ᱱᱤᱛᱚᱜ ᱤᱧ ᱠᱟᱹᱢᱤᱭᱮᱫ ᱠᱟᱱ ᱜᱮᱭᱟ᱾ ᱡᱮᱭᱥᱮ ᱠᱤ ᱱᱤᱛᱚᱜ ᱱᱚᱰᱮ ᱦᱟᱞ ᱯᱷᱤᱞᱦᱟᱞ ᱨᱮ ᱢᱤᱫᱴᱮᱡ ᱦᱚᱲ ᱢᱟᱱᱮ ᱡᱟᱸᱜᱟ ᱴᱩᱠᱨᱟᱹᱣ ᱠᱟᱱ ᱛᱟᱭᱟ, ᱡᱟᱦᱟᱸ ᱫᱚ ᱟᱞᱮ ᱵᱚᱜᱚᱞ ᱨᱮᱜᱮ ᱢᱮᱱᱟᱜᱼᱟ, ᱱᱤᱭᱟᱹ ᱟᱛᱳ ᱨᱮ᱾ ᱛᱚ ᱚᱸᱰᱮᱧ ᱪᱟᱞᱟᱣ ᱞᱮᱱᱟ ᱦᱚᱞᱟ ᱢᱟᱦᱫᱮᱨ᱾ ᱚᱸᱰᱮ ᱫᱚ ᱟᱠᱚᱣᱟᱜ ᱨᱮᱥᱯᱚᱱᱥ ᱢᱟᱱᱮ ᱟᱹᱰᱤ ᱡᱟᱹᱥᱛᱤ ᱠᱚ ᱮᱢᱟᱣᱫᱤᱧᱟ᱾ ᱥᱟᱞᱟ ᱟᱢ ᱪᱟᱞᱟᱣ ᱦᱮᱡ ᱮᱱᱟᱢ, ᱩᱱᱟᱹᱜ ᱰᱟᱦᱟᱨ ᱦᱚᱸ ᱢᱟᱱᱮ ᱜᱟᱹᱰᱤ ᱦᱚᱸ ᱵᱟᱝ ᱪᱟᱞᱟᱜᱼᱟ᱾ ᱚᱸᱰᱮᱧ ᱪᱟᱞᱟᱣ ᱮᱱᱟ, ᱢᱤᱫᱴᱮᱱ ᱵᱩᱲᱦᱤ ᱦᱚᱲᱟᱜ ᱯᱚᱭᱥᱟᱧ ᱩᱰᱩᱠ ᱠᱮᱫ ᱛᱟᱭᱟ, ᱢᱟᱱᱮ ᱡᱟᱦᱟᱸᱭ ᱡᱟᱸᱜᱟᱭ ᱨᱟᱹᱯᱩᱫ ᱠᱟᱱᱟ ᱩᱱᱤᱭᱟᱜ ᱦᱚᱸᱧ ᱩᱰᱩᱠ ᱠᱮᱫ ᱛᱟᱭᱟ᱾ ᱟᱠᱚ ᱛᱮ ᱢᱟᱱᱮ ᱠᱩᱥᱤ ᱛᱮᱠᱚ ᱡᱟᱜᱮ ᱠᱷᱚᱨᱪᱟ ᱠᱚ ᱮᱢᱟᱫᱤᱧᱟ, ᱥᱩᱱᱩᱢ ᱠᱷᱚᱨᱪᱟ ᱩᱱᱟᱹᱜ ᱠᱷᱚᱨᱪᱟ ᱠᱟᱛᱮᱢ ᱦᱮᱡ ᱮᱱᱟ᱾ ᱟᱨ ᱦᱩᱭᱩᱜ ᱜᱮᱭᱟ, ᱠᱚᱱᱴᱮᱠᱴ ᱤᱧ ᱫᱚ ᱠᱳᱭ ᱫᱤᱠᱠᱟᱛ ᱵᱟᱹᱱᱩᱜᱼᱟ, ᱠᱟᱵᱷᱤ ᱵᱷᱤ ᱡᱟᱦᱟᱸ ᱵᱷᱤ ᱢᱟᱱᱮ ᱤᱧᱟᱹᱜ ᱛᱤᱱᱟᱹᱜ ᱞᱳᱠᱮᱥᱚᱱ ᱢᱮᱱᱟᱜ ᱛᱤᱧᱟᱹ ᱤᱧᱟᱹᱜ ᱮᱨᱤᱭᱟ ᱨᱮ, ᱩᱱᱟᱹᱜ ᱫᱷᱟᱹᱨᱤᱡ ᱠᱚᱱᱴᱮᱠᱴ ᱠᱟᱛᱮ ᱤᱧ ᱪᱟᱞᱟᱣ ᱫᱟᱲᱮᱭᱟᱜᱼᱟ᱾ ᱟᱨ ᱫᱮᱞᱟ ᱵᱚᱱ ᱱᱟᱦᱟᱜ ᱟᱵᱚ ᱥᱩᱵᱷᱟᱥ ᱥᱟᱞᱟᱜ ᱵᱚᱱ ᱜᱟᱞᱢᱟᱨᱟᱜ ᱠᱟᱱᱟ, ᱟᱨ ᱱᱩᱭ ᱡᱟᱦᱟᱸ ᱛᱟᱠ ᱟᱡ ᱠᱚ ᱠᱚᱱᱴᱮᱠᱴ ᱠᱟᱫᱮᱭᱟ ᱥᱮ ᱠᱚ ᱞᱟᱹᱭ ᱠᱟᱣᱫᱮᱭᱟ ᱱᱚᱝᱠᱟᱱᱟᱜ ᱫᱩᱠ ᱛᱟᱠᱞᱤᱯ, ᱟᱨ ᱚᱸᱰᱮ ᱫᱷᱟᱹᱨᱤᱡ ᱥᱮᱴᱮᱨ ᱟᱠᱟᱱᱟ, ᱟᱨ ᱡᱟᱦᱟᱸ ᱞᱮᱠᱟᱱᱟᱜ ᱟᱠᱚᱣᱟᱜ ᱥᱚᱢᱚᱥᱥᱟ ᱠᱟᱱᱟ ᱚᱱᱟᱭ ᱥᱚᱢᱟᱫᱷᱟᱱ ᱠᱟᱜ ᱛᱟᱠᱚᱣᱟ ᱱᱤᱛ ᱫᱷᱟᱹᱨᱤᱡ ᱛᱮ᱾ ᱟᱨ ᱱᱤᱛ ᱱᱟᱦᱟᱜ ᱡᱟᱦᱟᱸ ᱫᱚ ᱢᱳᱵᱟᱭᱤᱞ ᱨᱤᱯᱮᱭᱟᱨ ᱤᱫᱤ ᱠᱟᱛᱮ ᱵᱚᱱ ᱜᱟᱞᱢᱟᱨᱟᱜ ᱠᱟᱱᱟ, ᱱᱚᱝᱠᱟ ᱱᱟᱦᱟᱜ ᱢᱤᱫ ᱵᱟᱨ ᱴᱩᱞ ᱤᱫᱤ ᱠᱟᱛᱮ ᱵᱚᱱ ᱠᱩᱞᱤᱭᱮᱭᱟ, ᱟᱨ ᱱᱚᱣᱟ ᱱᱟᱦᱟᱜ ᱴᱨᱮᱱᱤᱝ ᱠᱟᱱᱟᱭ᱾ ᱟᱨ ᱱᱤᱛ ᱱᱟᱦᱟᱜ ᱟᱵᱚ ᱠᱷᱚᱱ ᱫᱮᱭᱟ ᱯᱟᱦᱴᱟ ᱨᱮᱵᱚᱱ ᱧᱮᱞ ᱮᱫᱟ ᱥᱟᱢᱟᱱ ᱢᱮᱱᱟᱜᱼᱟ ᱱᱟᱦᱟᱜ, ᱚᱱᱟ ᱠᱚ ᱥᱟᱢᱟᱱ ᱨᱮᱭᱟᱜ ᱧᱩᱛᱩᱢ ᱠᱚᱫᱚ ᱟᱵᱚ ᱵᱟᱵᱚᱱ ᱵᱟᱰᱟᱭᱟ᱾ ᱠᱮᱢᱮᱨᱟ ᱢᱟᱥᱴᱟᱨ ᱛᱷᱚᱲᱟ ᱜᱟᱱ ᱥᱩᱨᱩᱜ ᱛᱟᱞᱟᱝᱟ᱾ ᱱᱚᱜᱼᱚ ᱱᱚᱣᱟ ᱱᱟᱦᱟᱜ ᱟᱹᱰᱤ ᱟᱹᱱᱟᱹᱲᱤ ᱟᱹᱱᱟᱹᱲᱤ ᱥᱟᱢᱟᱱ ᱧᱮᱞᱚᱜ ᱠᱟᱱᱟ, ᱟᱨ ᱱᱚᱜᱼᱚ ᱱᱚᱣᱟ ᱠᱚ ᱥᱟᱢᱟᱱ ᱤᱫᱤ ᱠᱟᱛᱮ ᱜᱮ ᱱᱟᱦᱟᱜ ᱱᱤᱛ ᱵᱚᱱ ᱠᱩᱞᱤᱭᱮᱭᱟ᱾ ᱱᱩᱭ ᱟᱵᱚ ᱥᱟᱢᱟᱝ ᱨᱮ ᱥᱩᱵᱷᱟᱥ ᱢᱮᱱᱟᱭᱟ, ᱟᱨ ᱱᱚᱰᱮ ᱱᱟᱦᱟᱜ ᱤᱧ ᱦᱚᱧ ᱫᱩᱲᱩᱵ ᱥᱩᱨᱩᱜ ᱠᱟᱱᱟ ᱱᱟᱦᱟᱜ᱾ ᱟᱨ ᱱᱤᱛ ᱵᱚᱱ ᱧᱮᱞ ᱮᱫᱟ ᱱᱚᱜᱼᱚ ᱱᱚᱣᱟ ᱥᱟᱢᱟᱱ ᱠᱟᱱᱟ, ᱧᱮᱞᱮᱫ ᱠᱟᱱᱟ ᱵᱚᱱ ᱛᱤᱸᱜᱩ ᱟᱠᱟᱱᱟ᱾ ᱟᱨ ᱥᱩᱵᱷᱟᱥ, ᱱᱟᱦᱟᱜ ᱱᱤᱛᱚᱜ ᱱᱚᱝᱠᱟᱱᱟᱜ ᱢᱤᱫ ᱵᱟᱨ ᱥᱟᱢᱟᱱ ᱨᱮᱭᱟᱜ ᱧᱩᱛᱩᱢ ᱮᱢ ᱞᱟᱹᱭ ᱛᱟᱵᱚᱱᱟ, ᱡᱮ ᱱᱚᱣᱟ ᱠᱚ ᱱᱚᱣᱟ ᱠᱚ ᱪᱮᱫ ᱪᱮᱫ ᱠᱚ ᱥᱟᱢᱟᱱ ᱠᱟᱱᱟ ᱟᱨ ᱪᱮᱫ ᱪᱮᱫ ᱠᱚ ᱠᱟᱹᱢᱤ ᱨᱮ ᱞᱟᱜᱟᱜ ᱠᱟᱱᱟ᱾ ᱟᱨ ᱱᱚᱣᱟ ᱱᱟᱦᱟᱜ ᱧᱮᱞᱚᱜ ᱠᱟᱱᱟ ᱟᱵᱚ ᱥᱟᱢᱟᱝ ᱨᱮ ᱱᱚᱜᱼᱚᱭ ᱡᱮ, ᱱᱚᱣᱟ ᱫᱚ ᱦᱟᱸᱜ ᱪᱮᱫ ᱠᱟᱱᱟ, ᱱᱚᱣᱟ ᱠᱟᱹᱴᱤᱡ ᱮᱢ ᱞᱟᱹᱭᱟ? ᱱᱤᱭᱟᱹ ᱫᱚ ᱞᱮᱱᱥ ᱠᱟᱱᱟ᱾ ᱟᱫᱚ ᱟᱹᱰᱤ ᱜᱟᱱ ᱟᱵᱚ ᱠᱚ ᱤᱞᱮᱠᱴᱨᱚᱱᱤᱠ ᱛᱤᱱᱟᱹᱜ ᱢᱮᱱᱟᱜ ᱠᱚᱣᱟ ᱢᱟᱦᱟᱥᱚᱭ ᱦᱚᱲ, ᱩᱱᱠᱩ ᱫᱚ ᱢᱟᱭᱠᱨᱳᱥᱠᱳᱯ ᱠᱚ ᱢᱮᱛᱟᱜᱼᱟ᱾ ᱟᱪᱪᱷᱟ, ᱢᱟᱭᱠᱨᱳᱥᱠᱳᱯ᱾ ᱢᱟᱭᱠᱨᱳᱥᱠᱳᱯ᱾ ᱦᱮᱸ᱾ ᱟᱫᱚ ᱱᱚᱣᱟ ᱛᱮᱫᱚ ᱪᱮᱫ ᱠᱟᱱᱟ ᱵᱚᱞᱮ, ᱥᱩᱵᱤᱫᱷᱟ ᱧᱚᱜ ᱦᱩᱭᱩᱜ ᱠᱟᱱᱟ᱾ ᱟᱨ ᱥᱩᱵᱤᱫᱷᱟ ᱡᱟᱦᱟᱸ ᱱᱤᱭᱟᱹ ᱠᱚ ᱡᱤᱱᱤᱥ ᱫᱚ ᱟᱢ ᱫᱚ ᱵᱟᱢ ᱧᱮᱞ ᱴᱷᱤᱠ ᱫᱟᱲᱮᱭᱟᱜᱼᱟ᱾ ᱟᱪᱪᱷᱟ, ᱡᱮᱭᱥᱮ ᱠᱤ ᱪᱮᱫ ᱠᱟᱱᱟ ᱵᱟᱝ ᱠᱟᱱᱟ᱾ ᱥᱤᱫᱷᱟ ᱥᱤᱫᱷᱤ ᱢᱮᱫ ᱛᱮᱫᱚ᱾ ᱠᱳᱭ ᱵᱷᱤ ᱪᱤᱡᱽ ᱦᱚ, ᱟᱢ ᱱᱚᱰᱮ ᱠᱟᱹᱴᱤᱡ ᱜᱮ ᱠᱚᱢᱯᱳᱱᱮᱱᱴ ᱮᱢ ᱚᱪᱚᱜ ᱨᱮᱦᱚᱸ, ᱚᱸᱰᱮ ᱵᱟᱢ ᱧᱮᱞ ᱴᱷᱤᱠ ᱫᱟᱲᱮᱭᱟᱜᱼᱟ᱾ ᱟᱨ ᱱᱚᱰᱮ ᱞᱟᱜᱟᱣ ᱠᱟᱛᱮ ᱫᱚ ᱧᱮᱞᱚᱜᱼᱟ᱾ ᱟᱪᱪᱷᱟ, ᱱᱚᱰᱮ ᱱᱤᱭᱟᱹ ᱢᱟᱱᱮ ᱫᱚᱦᱚ ᱞᱮᱠᱷᱟᱱ? ᱦᱮᱸ, ᱱᱚᱰᱮ ᱮᱱᱛᱮ, ᱱᱚᱰᱮ ᱞᱟᱭᱤᱴ ᱦᱚᱸ ᱦᱤᱡᱩᱜ ᱜᱮᱭᱟ᱾ ᱚ, ᱱᱚᱣᱟ ᱠᱷᱚᱱ ᱞᱟᱭᱤᱴ ᱮ ᱪᱟᱯᱟᱫᱟ ᱚᱱᱛᱮ᱾ ᱟᱪᱪᱷᱟ, ᱟᱪᱪᱷᱟ᱾ ᱚᱱᱟ ᱦᱚᱸ ᱚᱸᱰᱮ ᱠᱷᱚᱱ ᱯᱩᱨᱟᱹ ᱠᱞᱤᱭᱟᱨ ᱧᱮᱞᱚᱜᱼᱟ᱾ ᱧᱮᱞᱚᱜᱼᱟ᱾ ᱚᱱᱟ ᱵᱚᱞᱮ ᱞᱟᱹᱴᱩ ᱞᱟᱹᱴᱩ ᱧᱮᱞᱚᱜᱼᱟ᱾ ᱞᱟᱹᱴᱩ ᱞᱟᱹᱴᱩ ᱧᱮᱞᱚᱜᱼᱟ᱾ ᱟᱨ ᱱᱚᱝᱠᱟᱱᱟᱜ ᱢᱳᱵᱟᱭᱤᱞ ᱨᱤᱯᱮᱭᱟᱨ ᱞᱟᱹᱜᱤᱫ, ᱡᱩᱛ ᱞᱟᱹᱜᱤᱫ ᱟᱨ ᱪᱮᱫ ᱪᱮᱫ ᱠᱚ ᱥᱟᱢᱟᱱ ᱨᱮᱭᱟᱜ ᱵᱚᱞᱮ ᱡᱚᱨᱩᱨᱤ ᱢᱮᱱᱟᱜᱼᱟ? ᱦᱮᱸ, ᱟᱹᱰᱤ ᱥᱟᱢᱟᱱ ᱢᱮᱱᱟᱜᱼᱟ᱾ ᱱᱚᱰᱮ ᱫᱚ ᱧᱮᱞ ᱯᱮ, ᱠᱟᱹᱴᱤᱡ ᱠᱷᱚᱡ ᱢᱟᱱᱮ ᱞᱟᱹᱴᱩ ᱫᱷᱟᱹᱨᱤᱡ, ᱪᱷᱳᱴᱟ ᱥᱮ ᱠᱤᱵᱳᱨᱰ ᱥᱮ ᱮᱱᱰᱨᱚᱭᱮᱰ ᱛᱟᱠ, A to Z repair. ᱢᱟᱱᱮ ᱚᱱᱮ ᱠᱚ ᱢᱮᱱᱟ ᱮᱰᱵᱷᱟᱱᱥ ᱨᱤᱯᱮᱭᱟᱨ, ᱮᱰᱵᱷᱟᱱᱥ ᱞᱮᱵᱮᱞ ᱨᱮ ᱨᱤᱯᱮᱭᱟᱨ ᱦᱩᱭᱩᱜ ᱠᱟᱱᱟ᱾ ᱡᱮᱭᱥᱮ ᱠᱤ IC ᱨᱮᱵᱮᱞ ᱦᱩᱭᱱᱟ᱾ ᱡᱮᱭᱥᱮ ᱠᱤ IC ᱨᱮᱵᱮᱞ ᱢᱟ ᱵᱟᱠᱚ ᱵᱩᱡᱷᱟᱹᱣ ᱜᱮᱭᱟ ᱟᱭᱢᱟ ᱜᱟᱱ ᱦᱚᱲ᱾ ᱟᱵᱚ ᱱᱚᱣᱟ ᱠᱚᱨᱮ ᱟᱫᱚ ᱢᱟᱱᱮ IC ᱠᱚ ᱯᱨᱚᱵᱞᱮᱢ ᱫᱚ ᱪᱮᱫ ᱠᱟᱱᱟ, ᱫᱟᱜ ᱠᱚᱛᱮ ᱥᱚᱴᱚᱜ ᱠᱟᱱᱟ IC, ᱚᱱᱟ ᱠᱚ ᱩᱰᱩᱠ ᱠᱟᱛᱮ ᱞᱟᱜᱟᱣ ᱥᱮ ᱮᱴᱟᱜᱟᱜ ᱪᱮᱧᱡᱽ, ᱚᱱᱟ ᱠᱚ ᱪᱮᱧᱡᱚᱜᱼᱟ᱾ ᱟᱨ ᱡᱮᱭᱥᱮ ᱠᱤ ᱱᱚᱣᱟ ᱢᱮᱱᱟᱜᱼᱟ, ᱱᱤᱭᱟᱹ ᱛᱮᱫᱚ, ᱱᱤᱭᱟᱹ ᱫᱚ ᱥᱮᱯᱟᱨᱮᱴᱚᱨ ᱠᱚ ᱢᱮᱛᱟᱜᱼᱟ᱾ ᱱᱤᱭᱟᱹ ᱫᱚ ᱟᱜᱟᱨ ᱡᱩᱫᱤ ᱵᱟᱝ ᱦᱩᱭᱩᱜ ᱠᱷᱟᱡ, ᱡᱮᱭᱥᱮ ᱠᱤ LCD ᱦᱩᱭᱱᱟ, ᱞᱟᱹᱴᱩ ᱞᱟᱹᱴᱩ ᱦᱚᱸ ᱚᱱᱟ ᱠᱚ LCD ᱦᱩᱭᱩᱜ ᱠᱟᱱᱟ᱾ ᱟᱨ ᱟᱵᱚ ᱫᱚ ᱡᱮᱭᱥᱮ ᱰᱟᱭᱨᱮᱠᱴ ᱫᱚ ᱮᱱᱛᱮᱫ ᱢᱚᱡᱽ ᱧᱚᱜ LCD ᱨᱮᱫᱚ ᱱᱤᱭᱟᱹ ᱫᱚ ᱵᱟᱢ ᱞᱟᱜᱟᱣ ᱫᱟᱲᱮᱭᱟᱜᱼᱟ᱾ ᱟᱪᱪᱷᱟ᱾ ᱟᱫᱚ ᱱᱚᱣᱟ ᱫᱚ ᱦᱤᱴᱩᱜᱼᱟ᱾ ᱟᱪᱪᱷᱟ, ᱞᱚᱞᱚᱜᱼᱟ᱾ ᱞᱚᱞᱚᱜᱼᱟ᱾ ᱟᱫᱚ ᱞᱚᱞᱚ ᱞᱮᱱᱠᱷᱟᱱ ᱱᱚᱣᱟ ᱠᱚ ᱛᱤᱱᱟᱹᱜ ᱤᱭᱟᱹ ᱢᱮᱱᱟᱜᱼᱟ ᱛᱷᱚᱨ, ᱱᱚᱣᱟ ᱡᱮᱭᱥᱮ ᱯᱮᱥᱴ ᱛᱟᱦᱮᱱ ᱠᱟᱱᱟ ᱥᱟᱭᱤᱰ ᱥᱟᱭᱤᱰ ᱨᱮ, ᱚᱱᱟ ᱠᱚ ᱚᱪᱚᱜ ᱞᱮᱱᱠᱷᱟᱱ ᱚᱱᱟ ᱟᱨᱟᱢ ᱛᱮ ᱤᱡᱤᱞᱤ ᱩᱰᱩᱠᱚᱜᱼᱟ᱾ ᱩᱰᱩᱠᱚᱜᱼᱟ᱾ ᱟᱨ ᱡᱮᱭᱥᱮ ᱚᱱᱟ ᱫᱚ ᱦᱩᱭᱱᱟ ᱥᱢᱟᱨᱴ ᱪᱟᱨᱡᱟᱨ, ᱱᱚᱣᱟ ᱫᱚ DC power supply ᱦᱩᱭᱱᱟ᱾ ᱟᱪᱪᱷᱟ᱾ ᱟᱨ ᱦᱟᱱᱟ ᱫᱚ ᱤᱭᱟᱹ ᱠᱟᱱ ᱛᱟᱞᱮᱭᱟ, ᱡᱮᱭᱥᱮ ᱤᱭᱟᱹ ᱠᱚ ᱢᱮᱛᱟᱜᱼᱟ ᱥᱳᱞᱰᱤᱝ ᱟᱭᱨᱚᱱ᱾ ᱟᱪᱪᱷᱟ, ᱟᱪᱪᱷᱟ᱾ ᱟᱨ ᱟᱭᱢᱟ ᱞᱮᱠᱟᱱ ᱯᱟᱨᱴ ᱢᱮᱱᱟᱜᱼᱟ, ᱡᱮᱭᱥᱮ ᱠᱟᱹᱴᱤᱡ ᱠᱟᱹᱴᱤᱡ ᱯᱟᱨᱴ ᱢᱮᱱᱟᱜᱼᱟ, ᱦᱚᱸ ᱚᱸᱰᱮᱧ ᱫᱚᱦᱚ ᱠᱟᱫᱟ᱾ ᱡᱮᱭᱥᱮ ᱦᱚᱸᱜᱼᱚᱭ ᱱᱤᱭᱟᱹ ᱠᱚ ᱯᱟᱨᱴ ᱠᱚ ᱪᱮᱫ, ᱱᱤᱭᱟᱹ ᱫᱚ ᱚᱱᱟ ᱞᱟᱭᱤᱴ ᱦᱩᱭᱱᱟ᱾ ᱦᱮᱸ, ᱥᱮ ᱚᱱᱟ ᱡᱟᱦᱟᱸ ᱠᱚ IC ᱨᱮ ᱡᱩᱫᱤ ᱨᱤᱵᱚᱞ ᱜᱷᱟᱹᱲᱤᱡ ᱥᱚᱨᱴ ᱞᱮᱱ ᱠᱷᱟᱡ, ᱟᱪᱪᱷᱟ, ᱚᱱᱟᱢ ᱞᱟᱴᱷᱟ ᱫᱟᱲᱮᱭᱟᱜᱼᱟ᱾ ᱱᱤᱭᱟᱹ ᱫᱚ UV light ᱠᱚ ᱢᱮᱛᱟᱜᱼᱟ᱾ ᱟᱨ ᱱᱚᱣᱟ ᱫᱚ UV ᱠᱟᱱᱟ, ᱱᱚᱣᱟ ᱫᱚ ᱞᱟᱭᱤᱴ ᱠᱟᱱᱟ, ᱱᱚᱣᱟ ᱫᱚ UV ᱠᱟᱱᱟ᱾ ᱠᱟᱹᱴᱤᱡ ᱠᱟᱹᱴᱤᱡ ᱥᱟᱢᱟᱱ ᱛᱮᱜᱮ ᱱᱚᱣᱟ ᱠᱚᱫᱚ ᱡᱩᱛ ᱠᱟᱱᱟ᱾ ᱟᱪᱪᱷᱟ, ᱟᱪᱪᱷᱟ᱾ ᱟᱨ ᱮᱭᱥᱮ ᱫᱚ ᱮᱱᱛᱮ ᱵᱟᱠᱚ ᱵᱩᱡᱷᱟᱹᱣᱟ ᱮᱭᱥᱮ ᱦᱚᱲ ᱫᱚ, ᱟᱫᱚ ᱟᱞᱮ ᱠᱚᱫᱚ ᱮᱱᱛᱮ ᱢᱤᱥᱛᱨᱤ ᱞᱮᱠᱟ᱾ ᱦᱮᱸ, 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 ᱚᱱᱟ ᱠᱚᱫᱚ ᱪᱮᱫ ᱪᱮᱫ ᱠᱟᱹᱢᱤ ᱨᱮ ᱞᱟᱜᱟᱜᱼᱟ? ᱟᱪᱪᱷᱟ, ᱱᱚᱜᱼᱚ ᱱᱚᱣᱟ ᱠᱚ ᱱᱟᱦᱟᱜ ᱟᱨᱦᱚᱸ ᱮᱛᱟᱝ ᱮᱛᱟᱝ ᱧᱮᱞᱚᱜ ᱠᱟᱱᱟ, ᱠᱟᱜᱚᱡᱽ ᱞᱮᱠᱟ, ᱱᱚᱣᱟ ᱠᱚᱫᱚ ᱪᱮᱫ ᱪᱮᱫ ᱠᱚ ᱡᱤᱱᱤᱥ ᱠᱟᱱᱟ? ᱱᱚᱜᱼᱚᱭ ᱱᱟᱦᱟᱜ ᱡᱟᱦᱟᱸ ᱧᱮᱞᱚᱜ ᱠᱟᱱᱟ᱾ ᱱᱤᱭᱟᱹ ᱟᱹᱰᱤ ᱢᱟᱨᱟᱝ ᱡᱤᱱᱤᱥ ᱠᱟᱱᱟ, ᱡᱮᱭᱥᱮ ᱠᱤ IC ᱦᱩᱭᱱᱟ᱾ IC ᱞᱮ ᱩᱰᱩᱠ ᱫᱟ, ᱡᱮᱭᱥᱮ ᱨᱤᱵᱚᱞ ᱦᱩᱭᱩᱜ ᱠᱟᱱᱟ, ᱡᱮᱭᱥᱮ ᱠᱤ ᱱᱚᱜᱼᱚᱭ MMC ᱦᱩᱭᱱᱟ, ᱡᱮᱭᱥᱮ ᱱᱤᱭᱟᱹ ᱠᱚᱫᱚ MMC ᱦᱩᱭᱱᱟ, MMC ᱦᱩᱭᱱᱟ, ᱯᱟᱣᱟᱨ IC ᱦᱩᱭᱱᱟ, CPU ᱦᱩᱭᱱᱟ, ᱡᱚᱛᱚ ᱱᱤᱭᱟᱹ ᱠᱚᱫᱚ ᱨᱤᱯᱮᱭᱟᱨ ᱦᱩᱭᱩᱜᱼᱟ᱾ ᱟᱪᱪᱷᱟ, ᱱᱤᱭᱟᱹ ᱠᱚᱛᱮ, ᱱᱤᱭᱟᱹ ᱠᱚᱛᱮ ᱨᱤᱯᱮᱭᱟᱨ᱾ ᱱᱤᱭᱟᱹ ᱠᱚᱛᱮ, ᱱᱚᱣᱟ ᱟᱨ ᱦᱚᱸᱜᱼᱚᱭ ᱱᱤᱭᱟᱹ ᱮᱱᱛᱮ᱾ ᱦᱮᱸ, ᱦᱮᱸ᱾ ᱟᱨ ᱢᱤᱫᱴᱮᱱ ᱢᱮᱱᱟᱜᱼᱟ, ᱚᱱᱟ ᱤᱭᱟᱹ ᱠᱚ ᱢᱮᱛᱟᱜᱼᱟ, ᱡᱮ ᱚᱠᱟ ᱥᱮᱫ ᱨᱮ ᱢᱮᱱᱟᱜᱼᱟ, ᱚᱱᱟ ᱫᱚ ᱦᱟᱸᱜ ᱤᱧ ᱫᱚᱦᱚ ᱠᱟᱹᱫᱟᱹᱧ᱾ ᱦᱮᱸ, ᱦᱮᱸ, ᱢᱮᱱᱟᱜ ᱜᱮᱭᱟ ᱱᱤᱛᱚᱜ ᱟᱹᱰᱤ ᱟᱭᱢᱟ᱾ ᱚᱱᱠᱟ ᱩᱫᱩᱜ ᱞᱮᱠᱷᱟᱱ ᱫᱚ ᱟᱹᱰᱤ ᱠᱟᱹᱴᱤᱡ ᱠᱟᱹᱴᱤᱡ ᱥᱟᱢᱟᱱ ᱢᱮᱱᱟᱜᱼᱟ, ᱦᱮᱸ, ᱦᱮᱸ᱾ ᱱᱚᱜᱼᱚ ᱱᱚᱣᱟ ᱠᱟᱱᱟ᱾ ᱱᱚᱜᱼᱚ ᱱᱚᱣᱟ ᱠᱟᱱᱟ, ᱱᱤᱭᱟᱹ ᱠᱚ ᱡᱤᱱᱤᱥ ᱫᱚ ᱟᱭᱥᱤ ᱨᱤᱵᱚᱞᱵᱷ, ᱱᱚᱣᱟ ᱠᱚ ᱨᱤᱵᱚᱞᱵᱷ ᱫᱟ᱾ ᱦᱮᱸ᱾ ᱟᱫᱚ ᱤᱱᱠᱟᱱ ᱠᱟᱹᱴᱤᱡ ᱠᱟᱹᱴᱤᱡ ᱥᱟᱢᱟᱱ ᱫᱚ ᱟᱹᱰᱤ ᱜᱟᱱ ᱜᱮ ᱢᱮᱱᱟᱜᱼᱟ, ᱦᱮᱸ, ᱱᱚᱰᱮ ᱱᱟᱦᱟᱜ ᱵᱟᱵᱚᱱ ᱞᱮᱠᱷᱟ ᱪᱟᱵᱟ ᱫᱟᱲᱮᱭᱟᱜᱼᱟ᱾ ᱡᱟᱦᱟᱸ ᱱᱟᱦᱟᱜ ᱱᱤᱛᱚᱜ ᱱᱚᱰᱮ ᱥᱩᱵᱷᱟᱥ ᱵᱚᱭᱦᱟ ᱥᱟᱞᱟᱜ ᱵᱚᱱ ᱜᱟᱞᱢᱟᱨᱟᱜ ᱠᱟᱱᱟ, ᱱᱚᱰᱮ ᱱᱟᱦᱟᱜ ᱢᱤᱢᱤᱫ ᱜᱚᱴᱮᱡ ᱥᱟᱢᱟᱱ ᱧᱩᱛᱩᱢ ᱵᱚᱱ ᱠᱩᱞᱤ ᱞᱟᱭ ᱠᱷᱟᱡ ᱟᱹᱰᱤ ᱜᱟᱱ ᱥᱚᱢᱚᱭ ᱞᱟᱜᱟᱜᱼᱟ ᱟᱨ ᱵᱷᱤᱰᱤᱭᱳ ᱦᱚᱸ ᱟᱹᱰᱤ ᱢᱟᱨᱟᱝᱚᱜ ᱛᱟᱵᱚᱱᱟ᱾ ᱮᱸᱰᱮᱠᱷᱟᱱ ᱫᱚ ᱡᱟᱦᱟᱸ ᱛᱤᱱᱟᱹᱜ ᱵᱚᱱ ᱠᱳᱥᱤᱥᱟ ᱥᱚᱨᱴ ᱥᱮᱱ ᱵᱚᱱ ᱜᱟᱞᱢᱟᱨᱟᱜᱼᱟ᱾ ᱮᱸᱰᱮᱠᱷᱟᱱ ᱫᱚ ᱱᱟᱦᱟᱜ ᱱᱤᱛᱚᱜ ᱡᱟᱦᱟᱸ ᱥᱤᱡᱚᱱ ᱛᱤᱭᱳᱜ ᱠᱟᱱᱟ, ᱡᱮᱞᱮᱠᱟ ᱮᱛᱚᱦᱚᱵ ᱨᱤᱧ ᱢᱮᱱ ᱠᱮᱭᱟ, ᱱᱤᱛᱚᱜ ᱫᱚ ᱱᱟᱦᱟᱜ ᱠᱚᱲᱟ ᱠᱚ ᱱᱟᱦᱟᱜ ᱯᱷᱩᱴᱵᱚᱞ ᱠᱷᱮᱞᱳᱰ ᱠᱚ ᱫᱟᱹᱲ ᱵᱟᱲᱟᱭᱟ ᱟᱨ ᱱᱤᱡᱮᱨᱟᱜ ᱯᱚᱭᱥᱟ ᱥᱮ ᱜᱚᱜᱚ ᱵᱟᱵᱟ ᱠᱚᱭ ᱠᱟᱛᱮ ᱟᱨ ᱱᱚᱝᱠᱟ ᱱᱟᱦᱟᱜ ᱜᱟᱹᱰᱤ ᱨᱮ ᱥᱩᱱᱩᱢ ᱯᱮᱨᱮᱡ ᱠᱟᱛᱮ ᱟᱯᱱᱟᱨᱟᱜ ᱯᱚᱭᱥᱟ ᱠᱷᱚᱨᱪᱟ ᱠᱟᱛᱮ ᱠᱚ ᱫᱟᱬᱟᱱ ᱛᱟᱵᱚᱱᱟ ᱱᱟᱦᱟᱜ ᱛᱮᱦᱮᱧ᱾ ᱟᱫᱚ ᱛᱮᱦᱮᱧ ᱱᱟᱦᱟᱜ ᱵᱮᱨᱳᱡᱽᱜᱟᱨ ᱠᱚᱲᱟ ᱟᱭᱢᱟ ᱜᱟᱱ ᱢᱮᱱᱟᱜ ᱠᱚ ᱛᱟᱵᱚᱱᱟ, ᱡᱮᱞᱮᱠᱟ ᱩᱱᱠᱩ ᱠᱚ ᱱᱟᱦᱟᱜ ᱟᱢ ᱥᱮᱱ ᱠᱷᱚᱱ ᱥᱟᱸᱫᱮᱥ ᱮᱢ ᱮᱢᱟ ᱠᱚᱣᱟ ᱪᱮ ᱱᱚᱝᱠᱟᱱᱟᱜ ᱨᱳᱡᱽᱜᱟᱨ ᱨᱮ ᱚᱱᱠᱟ ᱠᱚ ᱦᱮᱡ ᱫᱟᱲᱮᱭᱟᱜᱼᱟ ᱮᱴᱟᱜ ᱠᱚ ᱠᱚᱲᱟ ᱥᱮ ᱵᱟᱠᱚ ᱦᱮᱡ ᱫᱟᱲᱮᱭᱟᱜᱼᱟ, ᱟᱨ ᱱᱚᱣᱟ ᱨᱳᱡᱽᱜᱟᱨ ᱨᱮ ᱦᱤᱡᱩᱜ ᱞᱟᱹᱜᱤᱫ ᱪᱮᱫ ᱪᱮᱫ ᱠᱚ ᱪᱮᱠᱟᱭ ᱡᱟᱹᱨᱩᱲᱟ? ᱵᱟᱝ, ᱱᱚᱣᱟ ᱡᱤᱱᱤᱥ ᱪᱮᱠᱟᱭ ᱞᱟᱹᱜᱤᱫ ᱫᱚ ᱡᱚᱛᱚ ᱠᱷᱚᱱ ᱢᱟᱲᱟᱝ ᱨᱮ ᱮᱠᱴᱤᱵᱷ ᱡᱟᱹᱨᱩᱲᱟ᱾ ᱡᱚᱛᱚ ᱠᱷᱚᱱ ᱢᱟᱲᱟᱝ ᱨᱮ ᱟᱢ ᱪᱮᱫ ᱮᱢ ᱪᱮᱠᱟᱭᱮᱫᱟ, ᱯᱩᱨᱟᱹ ᱯᱷᱳᱠᱟᱥ ᱠᱟᱛᱮ ᱪᱮᱠᱟᱭ ᱢᱮ᱾ ᱟᱨ ᱡᱩᱫᱤ ᱟᱢ ᱡᱟᱦᱟᱱᱟᱜ ᱵᱟᱢ ᱪᱮᱠᱟ ᱢᱮᱱᱟᱜ ᱛᱟᱢᱟ, ᱚᱱᱟ ᱫᱚ ᱟᱞᱚᱢ ᱫᱷᱮᱭᱟᱱᱟᱜᱼᱟ᱾ ᱟᱜᱟᱨ ᱡᱩᱫᱤ ᱟᱢ ᱱᱚᱣᱟ ᱞᱟᱭᱤᱱ ᱨᱮ ᱦᱤᱡᱩᱜ ᱮᱢ ᱯᱞᱮᱱᱮᱫ ᱠᱟᱱ ᱠᱷᱟᱡ ᱫᱚ ᱛᱷᱚᱲᱟ ᱜᱟᱱ ᱱᱚᱞᱮᱡᱽ ᱦᱚᱸ ᱡᱟᱹᱨᱩᱲ ᱜᱮᱭᱟ᱾ ᱡᱟᱹᱥᱛᱤ ᱵᱟᱝ ᱨᱮᱦᱚᱸ, ᱮᱱᱦᱚᱸ ᱢᱮᱠᱥᱤᱢᱟᱢ ᱵᱚᱞᱮ, ᱟᱹᱰᱤ ᱡᱟᱹᱥᱛᱤ ᱵᱟᱝ ᱨᱮᱦᱚᱸ ᱧᱮᱞ ᱴᱷᱤᱠ ᱞᱮᱠᱟ᱾ ᱟᱨ ᱱᱤᱭᱟᱹ ᱫᱚ ᱢᱮᱱᱠᱷᱟᱱ ᱟᱞᱚ ᱵᱟᱠᱚ, ᱵᱟᱭ ᱢᱮᱱᱟ ᱵᱚᱞᱮ ᱱᱚᱣᱟ ᱫᱚ ᱟᱢ ᱫᱚ ᱢᱮᱴᱨᱤᱠ ᱵᱟᱞᱟ ᱠᱟᱱᱟ ᱥᱮᱢ ᱪᱤᱞᱤ ᱵᱟᱞᱟ ᱠᱟᱱᱟᱢ, ᱢᱟᱱᱮ ᱡᱤᱨᱳ ᱞᱮᱵᱮᱞ ᱦᱚᱸ ᱟᱢ ᱠᱷᱟᱹᱞᱤ ᱛᱷᱚᱲᱟ ᱜᱟᱱ ᱚᱞᱮᱢ ᱧᱮᱞ ᱴᱷᱤᱠ ᱞᱮᱠᱷᱟᱱ ᱱᱚᱣᱟ ᱠᱚᱢ ᱠᱟᱹᱢᱤ ᱫᱟᱲᱮᱭᱟᱜᱼᱟ᱾ ᱟᱨ ᱡᱟᱦᱟᱸ ᱞᱮᱠᱟ ᱠᱚᱲᱟ ᱱᱤᱛᱚᱜ ᱟᱵᱚ ᱠᱚᱨᱮᱱ ᱤᱧ ᱧᱮᱞᱮᱫ ᱠᱚᱣᱟ, ᱦᱚᱲ ᱠᱚᱲᱟ ᱥᱮ ᱠᱩᱪ ᱵᱷᱤ ᱥᱟᱱᱟᱢ ᱞᱮᱠᱟᱱ ᱦᱚᱲᱤᱧ ᱧᱮᱞᱮᱫ ᱠᱚᱣᱟ, ᱡᱮᱥᱮ ᱱᱚᱝᱠᱟ ᱵᱟᱠᱚ ᱦᱩᱫᱤᱥ ᱮᱫᱟ᱾ ᱡᱟᱦᱟᱸᱭ ᱟᱜᱟᱨ ᱡᱩᱫᱤ ᱯᱷᱩᱴᱵᱚᱞ ᱪᱟᱞᱟᱜ ᱠᱟᱱᱟ, ᱯᱷᱩᱴᱵᱚᱞ ᱜᱟᱛᱮᱜ ᱠᱟᱱᱟᱭ, ᱢᱮᱱᱠᱷᱟᱱ ᱚᱸᱰᱮ ᱫᱚ ᱵᱤᱥᱮᱥ ᱜᱟᱛᱮ ᱞᱟᱹᱜᱤᱫ ᱫᱚ ᱵᱟᱭ ᱪᱟᱞᱟᱜ ᱠᱟᱱᱟ, ᱟᱡ ᱫᱚ ᱯᱚᱭᱥᱟ ᱠᱷᱚᱨᱪᱟ ᱞᱟᱹᱜᱤᱫ ᱪᱟᱞᱟᱜ ᱠᱟᱱᱟ᱾ ᱟᱫᱚ ᱱᱚᱣᱟ ᱠᱚ ᱟᱜᱟᱨ ᱡᱩᱫᱤ ᱟᱢ ᱢᱟᱭᱤᱱᱰ ᱨᱮ ᱛᱟᱦᱮᱱ ᱠᱷᱟᱡ, ᱵᱟᱝ, ᱤᱧ ᱫᱚ ᱡᱟᱦᱟᱱᱟᱜ ᱢᱤᱫ ᱵᱟᱨ ᱴᱟᱠᱟ ᱵᱤᱡᱽᱱᱮᱥ ᱞᱟᱹᱜᱤᱫ ᱤᱧ ᱪᱟᱞᱟᱜᱼᱟ, ᱛᱚ ᱟᱢ ᱚᱱᱟ ᱴᱟᱺᱰᱤ ᱠᱷᱚᱱ ᱵᱤᱡᱽᱱᱮᱥ ᱠᱟᱛᱮᱢ ᱦᱮᱡ ᱫᱟᱲᱮᱭᱟᱜᱼᱟ᱾ ᱡᱟᱹᱨᱩᱲ 1 ᱴᱟᱠᱟ ᱯᱚᱭᱥᱟ, 2 ᱴᱟᱠᱟ ᱯᱚᱭᱥᱟᱢ ᱟᱹᱜᱩ ᱫᱟᱲᱮᱭᱟᱜᱼᱟ᱾ ᱢᱮᱱᱠᱷᱟᱱ ᱟᱵᱚᱨᱮᱱ ᱦᱚᱲ ᱫᱚ ᱚᱱᱠᱟ ᱫᱚ ᱵᱟᱹᱱᱩᱜ ᱠᱚᱣᱟ, ᱠᱚᱲᱟ ᱠᱚᱦᱚᱸ᱾ ᱟᱵᱚ ᱠᱚᱨᱮᱱ ᱠᱚᱲᱟ ᱫᱚ ᱡᱮᱥᱮ ᱟᱹᱰᱤ ᱨᱮᱸᱜᱮᱡ ᱠᱚᱲᱟ ᱦᱚᱸ ᱢᱮᱱᱟᱜ ᱠᱚᱣᱟ, ᱠᱤᱥᱟᱹᱬ ᱠᱚᱲᱟ ᱦᱚᱸ ᱢᱮᱱᱟᱜ ᱠᱚᱣᱟ᱾ ᱟᱫᱚ ᱠᱤᱥᱟᱹᱬ ᱵᱟᱲᱟ ᱫᱚ ᱠᱳᱭ ᱫᱤᱠᱠᱟᱛ ᱵᱟᱝ ᱠᱟᱱᱟ᱾ ᱢᱮᱱᱠᱷᱟᱱ ᱟᱵᱚ ᱠᱚᱨᱮᱱ ᱨᱮᱸᱜᱮᱡ ᱠᱚᱲᱟ ᱞᱟᱹᱜᱤᱫ ᱤᱧ ᱢᱮᱱᱟ, ᱟᱵᱚ ᱫᱚ ᱠᱟᱹᱦᱤ ᱵᱷᱤ ᱪᱟᱞᱟᱜ ᱯᱮ, ᱢᱤᱫ ᱵᱟᱨ ᱯᱚᱭᱥᱟ ᱠᱟᱹᱢᱤ ᱠᱟᱛᱮ ᱦᱤᱡᱩᱜ ᱯᱮ, ᱟᱯᱮ ᱢᱟᱭᱤᱱᱰ ᱞᱟᱜᱟᱣ ᱯᱮ ᱵᱚᱞᱮ ᱤᱧ ᱫᱚ ᱢᱤᱫ ᱯᱚᱭᱥᱟ ᱵᱟᱹᱧ ᱠᱟᱹᱢᱤᱭᱟ᱾ ᱟᱫᱚᱢ ᱠᱟᱹᱢᱤ ᱡᱟᱹᱨᱩᱲ ᱜᱮᱭᱟ᱾ ᱟᱨ ᱟᱜᱟᱨ ᱡᱩᱫᱤ ᱵᱟᱯᱮ ᱡᱟᱹᱨᱩᱲᱚᱜ ᱠᱷᱟᱡ, ᱵᱟᱯᱮ ᱠᱟᱹᱢᱤ ᱫᱟᱲᱮᱭᱟᱜ ᱠᱷᱟᱡ, ᱟᱨ ᱛᱷᱚᱲᱟ ᱜᱟᱱ ᱱᱚᱞᱮᱡᱽ ᱢᱮᱱᱟᱜ ᱛᱟᱯᱮ ᱠᱷᱟᱡ, ᱤᱧ ᱦᱚᱸ ᱱᱚᱰᱮ ᱤᱱᱥᱴᱤᱴᱤᱭᱩᱴ ᱤᱧ ᱠᱷᱩᱞᱟᱹᱣᱟ᱾ ᱠᱷᱩᱞᱟᱹᱣ ᱫᱟᱹᱧ ᱱᱤᱛᱚᱜ ᱱᱮᱠᱥᱴ ᱢᱟᱱᱛᱷ, ᱢᱟᱱᱮ ᱚᱠᱴᱳᱵᱚᱨ ᱱᱚᱵᱷᱮᱢᱵᱚᱨ ᱠᱷᱚᱱ᱾ ᱦᱮᱸ, ᱱᱚᱣᱟ ᱨᱤᱯᱮᱭᱟᱨᱤᱝ ᱤᱱᱥᱴᱤᱴᱤᱭᱩᱴ ᱤᱧ ᱠᱷᱩᱞᱟᱹᱣ ᱞᱟᱹᱜᱤᱫ᱾ ᱛᱚᱵᱮ ᱟᱵᱚ ᱱᱚᱣᱟ ST ᱤᱭᱟᱹ ᱠᱷᱚᱡ, ᱪᱮᱱᱮᱞ ᱠᱷᱚᱡ, ᱤᱭᱩᱴᱩᱵᱽ ᱪᱮᱱᱮᱞ ᱠᱷᱚᱡ ᱡᱟᱦᱟᱸ ᱛᱤᱱᱟᱹᱜ ᱜᱮ ᱧᱮᱞ ᱦᱚᱲ ᱠᱚ ᱛᱟᱦᱮᱱᱟ, ᱟᱜᱟᱨ ᱡᱩᱫᱤ ᱚᱱᱞᱟᱭᱤᱱ ᱠᱞᱟᱥ ᱠᱚ ᱢᱮᱱᱟ, ᱚᱱᱞᱟᱭᱤᱱ ᱠᱞᱟᱥ ᱠᱚᱣᱟ, ᱟᱜᱟᱨ ᱚᱯᱷᱞᱟᱭᱤᱱ ᱠᱚ ᱢᱮᱱᱟ, ᱛᱚ ᱚᱯᱷᱞᱟᱭᱤᱱ ᱦᱚᱸᱧ ᱠᱞᱟᱥ ᱠᱚᱣᱟ᱾ ᱟᱨ ᱚᱱᱟ ᱡᱮ ᱯᱚᱭᱥᱟ ᱠᱚ ᱢᱟ ᱛᱟᱦᱮᱸᱭᱮᱱᱟ, ᱚᱱᱟ ᱠᱚᱫᱚ ᱠᱚᱱᱴᱮᱠᱴ ᱠᱟᱛᱮ ᱟᱢ ᱠᱚ ᱠᱚᱱᱴᱮᱠᱴ ᱢᱮ, ᱪᱟᱦᱮ ᱤᱧ ᱠᱚ ᱠᱚᱱᱴᱮᱠᱴ, ᱠᱳᱭ ᱫᱤᱠᱠᱟᱛ ᱵᱟᱝ ᱠᱟᱱᱟ᱾ ᱢᱟᱱᱮ ᱟᱜᱟᱨ ᱡᱩᱫᱤ ᱤᱪᱪᱷᱩᱠ ᱢᱮᱱᱟᱜ ᱛᱟᱯᱮ ᱠᱷᱟᱡ, ᱡᱟᱹᱨᱩᱲ ᱵᱮ ᱡᱟᱹᱨᱩᱲ ᱤᱧ ᱯᱮ ᱠᱚᱱᱴᱮᱠᱴ ᱤᱧᱟ᱾ ᱟᱨ ᱟᱵᱚ ᱠᱚᱨᱮᱱ ᱦᱚᱲ ᱟᱹᱰᱤ ᱜᱟᱱᱤᱧ ᱧᱮᱞ ᱠᱚᱣᱟ, ᱡᱮᱭᱥᱮ ᱠᱤ ᱱᱚᱜᱼᱚ ᱱᱚᱣᱟ ᱠᱚ ᱰᱤᱥᱯᱞᱮ ᱠᱚ ᱢᱮᱱᱟᱜᱼᱟ᱾ ᱱᱤᱭᱟᱹ ᱠᱚ ᱰᱤᱥᱯᱞᱮ ᱟᱵᱚ ᱠᱚᱨᱮᱱ ᱵᱟᱲᱟᱭ ᱜᱮᱭᱟᱢ᱾ ᱦᱮᱸ᱾ ᱟᱨ ᱱᱮᱛᱟᱨ ᱢᱟ ᱟᱵᱚ ᱦᱚᱲ ᱢᱟ ᱵᱟᱠᱚ ᱵᱷᱚᱨᱥᱟ ᱟᱵᱚᱱᱟ ᱫᱤᱠᱩ ᱨᱮᱜᱮ᱾ ᱫᱤᱠᱩ ᱟᱜᱟᱨ ᱡᱩᱫᱤ ᱱᱚᱣᱟ ᱨᱮᱱᱟᱜ ᱢᱮᱱᱛᱮ ᱟᱢ 2000 ᱞᱟᱜᱟᱜᱼᱟ, ᱟᱢ 2000 ᱮᱢᱟᱭᱟ᱾ ᱟᱨ ᱦᱚᱲ ᱴᱷᱮᱱ ᱪᱟᱞᱟᱣ ᱞᱮᱱᱠᱷᱟᱱ ᱱᱚᱣᱟ 2000, ᱵᱷᱮᱡᱟᱭ ᱫᱮ 2000 ᱫᱟᱢ ᱠᱟᱱᱟ, ᱚᱱᱟ ᱛᱤᱥ ᱦᱚᱸ ᱵᱟᱭ ᱮᱢᱟᱢᱟ᱾ ᱵᱟᱝ᱾ ᱟᱫᱚ ᱚᱱᱟᱜᱤᱧ ᱢᱮᱱᱟ, ᱟᱜᱟᱨ ᱦᱚᱲ ᱴᱷᱮᱱ ᱟᱜᱟᱨ ᱤᱧ ᱴᱷᱮᱱ ᱠᱚ ᱦᱮᱡ ᱞᱮᱱᱠᱷᱟᱱ, ᱟᱢᱟᱜ ᱪᱮᱱᱮᱞ ᱢᱟᱫᱽᱫᱷᱚᱢ ᱛᱮᱠᱚ ᱦᱮᱡ ᱞᱮᱱᱠᱷᱟᱱ, ᱱᱚᱣᱟ ᱨᱮ ᱡᱟᱹᱨᱩᱲ 200 ᱴᱟᱠᱟ ᱪᱷᱩᱴ ᱤᱧ ᱮᱢᱟ ᱠᱚᱣᱟ᱾ ᱱᱚᱣᱟ ᱫᱚ ᱤᱧ ᱫᱟᱵᱟᱣ ᱠᱮ ᱥᱟᱛ ᱤᱧ ᱢᱮᱱᱫᱟ᱾ ᱫᱮᱞᱟ ᱱᱚᱰᱮ ᱡᱟᱦᱟᱸ ᱫᱚ ᱱᱟᱦᱟᱜ ᱟᱵᱚ ᱵᱷᱤᱰᱤᱭᱳ ᱵᱚᱱ ᱵᱮᱱᱟᱣ ᱮᱫᱟ ᱱᱤᱛᱚᱜ ᱥᱩᱵᱷᱟᱥ ᱵᱚᱭᱦᱟ ᱴᱷᱮᱱ, ᱡᱟᱦᱟᱸ ᱫᱚ ᱱᱚᱣᱟ ᱪᱮᱱᱮᱞ ᱢᱟᱫᱽᱫᱷᱚᱢ ᱥᱮᱫ ᱞᱮᱠᱟᱛᱮ ᱡᱩᱫᱤ ᱯᱮ ᱥᱚᱦᱚᱨ ᱥᱮᱴᱮᱨᱚᱜᱼᱟ, ᱱᱚᱣᱟ ᱡᱟᱦᱟᱱᱟᱜ ᱢᱳᱵᱟᱭᱤᱞ ᱨᱮ ᱡᱟᱦᱟᱱᱟᱜ ᱜᱮ ᱠᱷᱟᱨᱟᱯᱤ ᱛᱟᱦᱮᱱᱟ, ᱢᱮᱱᱠᱷᱟᱱ 200 ᱴᱟᱠᱟ ᱡᱟᱦᱟᱸ ᱫᱚ ᱢᱟᱨᱟᱝ ᱡᱤᱱᱤᱥ ᱵᱟᱹᱲᱤᱡᱚᱜᱼᱟ, ᱢᱮᱱᱠᱷᱟᱱ 200 ᱴᱟᱠᱟ ᱫᱷᱟᱹᱨᱤᱡ ᱨᱮᱭᱟᱜ ᱪᱷᱩᱴ ᱯᱮ ᱧᱟᱢ ᱫᱟᱲᱮᱭᱟᱜᱼᱟ᱾ ᱮᱠᱫᱚᱢ ᱡᱟᱹᱨᱩᱲ ᱜᱮᱭᱟ ᱛᱚ? ᱮᱠᱫᱚᱢ ᱡᱟᱹᱨᱩᱲ ᱜᱮᱭᱟ, ᱯᱷᱩᱞ 100% ᱜᱮᱨᱮᱱᱴᱤ᱾ ᱟᱜᱟᱨ ᱡᱩᱫᱤ ᱠᱚ ᱞᱟᱹᱭᱟᱹᱧ ᱵᱚᱞᱮ ᱱᱩᱭ ᱟᱞᱮ ᱪᱮᱱᱮᱞ ᱢᱟᱫᱽᱫᱷᱚᱢ ᱛᱮᱞᱮ ᱦᱮᱡ ᱠᱟᱱᱟ, ᱩᱱᱤ ᱟᱢ 200 ᱴᱟᱠᱟ ᱚᱠᱟ ᱛᱮᱦᱚᱸ ᱵᱟᱝ ᱪᱟᱞᱟᱜ ᱛᱟᱭᱟ, ᱯᱚᱠᱮᱴ ᱨᱮ ᱥᱟᱢᱵᱟᱣ ᱠᱟᱛᱮ ᱤᱧ ᱠᱩᱞ ᱠᱟᱭᱟ᱾ ᱟᱢᱟᱜ ᱫᱚ ᱱᱚᱣᱟ ᱫᱚ ᱟᱢᱟᱜ ᱯᱚᱭᱥᱟ ᱠᱟᱱᱟ᱾ ᱟᱨ ᱫᱮᱞᱟ ᱧᱮᱧᱮᱞᱤᱭᱟᱹ ᱵᱚᱭᱦᱟ ᱠᱚ ᱥᱟᱱᱟᱢ ᱦᱚᱲ ᱠᱚ ᱧᱮᱞ ᱛᱟᱵᱚᱱ ᱯᱮ, ᱡᱟᱦᱟᱸ ᱫᱚ ᱱᱟᱦᱟᱜ ᱱᱚᱣᱟ ᱪᱮᱱᱮᱞ ᱢᱟᱫᱽᱫᱷᱚᱢ ᱛᱮᱯᱮ ᱥᱚᱦᱚᱨ ᱥᱮᱴᱮᱨ ᱞᱮᱱᱠᱷᱟᱱ ᱱᱚᱰᱮ, ᱟᱪᱪᱷᱟ, ᱫᱚᱠᱟᱱ ᱨᱮᱭᱟᱜ ᱧᱩᱛᱩᱢ ᱱᱟᱦᱟᱜ ᱪᱮᱫ ᱫᱚ? ᱫᱚᱠᱟᱱ ᱨᱮᱱᱟᱜ ᱫᱚ ᱥᱩᱵᱷᱟᱥ ᱢᱳᱵᱟᱭᱤᱞ᱾ ᱟᱪᱪᱷᱟ, ᱥᱩᱵᱷᱟᱥ ᱢᱳᱵᱟᱭᱤᱞ᱾ ᱥᱩᱵᱷᱟᱥ ᱢᱳᱵᱟᱭᱤᱞ, ᱡᱟᱦᱟᱸ ᱫᱚ ᱞᱟᱦᱟ ᱫᱚ ᱛᱟᱦᱮᱸ ᱞᱮᱱᱟ ᱮᱴᱟᱜᱟᱜ ᱧᱩᱛᱩᱢ ᱛᱮ, ᱢᱮᱱᱠᱷᱟᱱ ᱱᱤᱛᱚᱜ ᱫᱚᱞᱤᱧ ᱪᱮᱧᱡᱽ ᱠᱟᱫᱟ ᱧᱩᱛᱩᱢ᱾ ᱟᱫᱚ ᱥᱩᱵᱷᱟᱥ ᱢᱳᱵᱟᱭᱤᱞ, ᱟᱨ ᱢᱮᱯ ᱨᱮᱦᱚᱸ ᱯᱮ ᱪᱮᱠ ᱨᱮᱦᱚᱸ ᱥᱩᱵᱷᱟᱥ ᱢᱳᱵᱟᱭᱤᱞ ᱧᱩᱛᱩᱢ ᱛᱮ ᱪᱮᱠ ᱯᱮ, ᱡᱟᱹᱨᱩᱲ ᱦᱤᱡᱩᱜᱼᱟ᱾ ᱟᱨ ᱯᱳᱥᱴᱟᱨ ᱫᱚ ᱞᱟᱦᱟ ᱨᱮᱱᱟᱜ ᱠᱟᱱᱟ, ᱚᱢᱨᱤᱛᱟ ᱢᱳᱵᱟᱭᱤᱞ ᱨᱤᱯᱮᱭᱟᱨᱤᱝ ᱥᱮᱱᱴᱟᱨ, ᱚᱱᱟ ᱫᱚ ᱞᱟᱦᱟ ᱠᱷᱚᱡ ᱢᱮᱱᱟᱜᱼᱟ᱾ ᱟᱫᱚ ᱚᱱᱟ ᱫᱚ ᱠᱳᱭ ᱫᱤᱠᱠᱟᱛ ᱵᱟᱝ ᱠᱟᱱᱟ, ᱟᱯᱮ ᱢᱮᱯ ᱨᱮ ᱥᱟᱨᱪ ᱯᱮ ᱥᱩᱵᱷᱟᱥ ᱢᱳᱵᱟᱭᱤᱞ ᱵᱷᱟᱝᱜᱟᱵᱟᱱ ᱭᱟ ᱵᱟᱜᱽᱡᱤᱨᱟ, ᱚᱴᱳᱢᱮᱴᱤᱠ ᱦᱤᱡᱩᱜᱼᱟ᱾ ᱢᱮᱯ ᱧᱮᱞ ᱠᱟᱛᱮ ᱯᱮ ᱦᱮᱡ ᱫᱟᱲᱮᱭᱟᱜᱼᱟ᱾ ᱟᱪᱪᱷᱟ, ᱥᱩᱵᱷᱟᱥ ᱜᱚᱢᱠᱮ, ᱠᱟᱛᱷᱟ ᱱᱟᱦᱟᱜ ᱱᱚᱝᱠᱟ, ᱱᱤᱛᱚᱜ ᱱᱚᱣᱟ ᱟᱢᱟᱜ ᱢᱟ ᱱᱚᱣᱟ ᱨᱤᱯᱮᱭᱟᱨᱤᱝ ᱡᱟᱦᱟᱸ ᱠᱟᱹᱢᱤ ᱦᱚᱨᱟ ᱠᱟᱱᱟ, ᱱᱚᱣᱟ ᱢᱟ ᱛᱚᱸᱜᱮ ᱜᱮ ᱢᱮᱱᱟᱜ ᱟᱠᱟᱫ ᱜᱮᱭᱟ᱾ ᱟᱨ ᱱᱚᱣᱟ ᱠᱷᱚᱱ ᱟᱞᱟᱫᱟ ᱯᱷᱤᱞᱰ ᱦᱚᱨ ᱨᱮᱞᱮ ᱧᱮᱞ ᱟᱠᱟᱫ ᱢᱮᱭᱟ ᱥᱮ ᱛᱷᱚᱲᱟ ᱛᱷᱚᱲᱟ ᱞᱮ ᱵᱟᱰᱟᱭᱟ, ᱪᱮᱫ ᱚᱱᱟ ᱠᱟᱛᱷᱟ ᱫᱚ ᱥᱟᱹᱨᱤ ᱜᱮᱭᱟ? ᱡᱮᱞᱮᱠᱟ ᱮᱞᱵᱟᱢ ᱠᱚᱨᱮ ᱱᱤᱛᱚᱜ ᱟᱹᱰᱤ ᱟᱸᱴ ᱠᱚ ᱠᱟᱹᱢᱤ ᱠᱟᱱᱟ, ᱱᱚᱣᱟ ᱡᱚᱜᱚᱛ ᱨᱮᱦᱚᱸ ᱦᱟᱞᱠᱟ ᱯᱷᱩᱞᱠᱟ ᱞᱮ ᱧᱮᱞ ᱛᱤᱭᱳᱜ ᱠᱟᱜ ᱢᱮᱭᱟ, ᱵᱟᱝ ᱱᱚᱣᱟ ᱠᱟᱛᱷᱟ ᱥᱟᱹᱨᱤ ᱜᱮᱭᱟ? ᱦᱮᱸ, ᱱᱚᱣᱟ ᱠᱚᱫᱚ ᱥᱟᱹᱨᱤ ᱠᱟᱱ ᱜᱮᱭᱟ᱾ ᱪᱮᱫᱟᱜ ᱥᱮ ᱤᱧ ᱦᱚᱸ ᱮᱞᱵᱟᱢ ᱦᱚᱸ ᱢᱮᱱᱟᱜ ᱜᱮᱭᱟ, ᱪᱮᱱᱮᱞ ᱨᱮ ᱵᱷᱤᱰᱤᱭᱳ ᱦᱚᱸ ᱢᱮᱱᱟᱜ ᱛᱤᱧ ᱜᱮᱭᱟ᱾ ᱟᱜᱟᱨ ᱡᱩᱫᱤ ᱵᱟᱯᱮ ᱧᱮᱞ ᱠᱟᱜ ᱠᱷᱟᱡ, ᱟᱯᱮ ᱡᱩᱰᱟᱹᱥᱤ ᱩᱢᱩᱞ ᱚᱯᱷᱤᱥᱤᱭᱟᱞ ᱪᱮᱱᱮᱞ ᱯᱮ ᱧᱮᱞ ᱫᱟᱲᱮᱭᱟᱜᱼᱟ᱾ ᱟᱨ ᱢᱤᱫᱴᱮᱡ ᱢᱮᱱᱟᱜᱼᱟ ᱰᱤᱭᱟᱨ ᱚᱱᱤᱛᱟ ᱮᱱᱴᱟᱨᱴᱮᱱᱢᱮᱱᱴ, ᱱᱚᱣᱟ ᱪᱮᱱᱮᱞ ᱯᱮ ᱧᱮᱞ ᱧᱟᱢ ᱫᱟᱲᱮᱭᱟᱜᱼᱟ᱾ ᱵᱷᱤᱰᱤᱭᱳ ᱤᱧᱟᱹᱜ ᱠᱚᱱᱴᱤᱱᱤᱭᱩ ᱢᱮᱱᱟᱜ ᱜᱮᱭᱟ, ᱱᱤᱛ ᱦᱚᱸ ᱦᱟᱞ ᱯᱷᱤᱞᱦᱟᱞ ᱨᱮ 10 ᱵᱚᱞᱮ 5-6 ᱫᱤᱱ ᱵᱟᱫ ᱚᱱᱟ ᱪᱮᱱᱮᱞ ᱨᱮ ᱦᱤᱡᱩᱜ ᱛᱤᱧᱟ ᱟᱨ ᱢᱤᱫᱴᱮᱡ ᱵᱷᱤᱰᱤᱭᱳ᱾ ᱟᱨ ᱚᱱᱛᱮ ᱦᱚᱸ ᱢᱮᱱᱟᱜ ᱜᱮᱭᱟ, ᱚᱱᱛᱮ ᱦᱚᱸ ᱛᱷᱚᱲᱟ ᱜᱟᱱ, ᱟᱫᱚ ᱟᱵᱚ ᱢᱟ ᱚᱱᱠᱟᱱ ᱦᱚᱲ᱾ ᱠᱚᱲᱟ ᱠᱟᱱᱟᱭ ᱡᱟᱦᱟᱸ ᱢᱩᱨᱢᱩ, ᱟᱨ ᱪᱟᱸᱫᱩ ᱵᱟᱛᱷᱟᱱ ᱦᱟᱹᱴᱤᱭᱟᱹ ᱴᱟᱺᱰᱤ ᱴᱷᱮᱡ ᱜᱮ ᱱᱩᱭᱟᱜ ᱫᱚᱠᱟᱱ ᱢᱮᱱᱟᱜ ᱛᱟᱭᱟ, ᱡᱟᱦᱟᱸ ᱫᱚ ᱵᱷᱟᱝᱜᱟ ᱵᱟᱸᱫᱷ ᱨᱮ᱾ ᱟᱨ ᱚᱸᱰᱮ ᱜᱮ ᱥᱚᱦᱚᱨ ᱥᱮᱴᱮᱨᱚᱜ ᱛᱟᱵᱚᱱ ᱯᱮ᱾ ᱟᱨ ᱱᱚᱰᱮ ᱱᱟᱦᱟᱜ ᱡᱟᱦᱟᱸ ᱢᱮᱱ ᱨᱳᱰ ᱢᱮᱱᱟᱜᱼᱟ ᱱᱚᱣᱟ ᱪᱟᱸᱫᱩ ᱵᱟᱛᱷᱟᱱ ᱦᱤᱡᱩᱜ ᱞᱟᱹᱜᱤᱫ, ᱱᱚᱣᱟ ᱫᱚ ᱠᱩᱴᱷᱤᱭᱟ ᱵᱟᱭᱯᱟᱥ ᱨᱳᱰ, ᱚᱸᱰᱮ ᱠᱷᱚᱱ ᱦᱮᱡ ᱠᱟᱱᱟ ᱢᱮᱱ ᱨᱳᱰ, ᱟᱨ ᱱᱟᱛᱮ ᱵᱟᱹᱭᱜᱟᱱᱛᱷᱟᱨᱟ ᱥᱮᱫ ᱠᱷᱚᱱ ᱦᱮᱡ ᱠᱟᱱᱟ, ᱮᱠᱫᱚᱢ ᱚᱱᱟ ᱨᱳᱰ ᱥᱟᱭᱤᱰ ᱨᱮᱜᱮ ᱢᱮᱱᱟᱭᱟ᱾ ᱟᱨ ᱚᱸᱰᱮ ᱜᱮ ᱱᱩᱭᱟᱜ ᱫᱚᱠᱟᱱ ᱢᱮᱱᱟᱜ ᱛᱟᱭᱟ᱾ ᱟᱨ ᱱᱟᱥᱮᱱᱟᱜ ᱯᱮ ᱠᱩᱞᱤ ᱞᱮᱠᱚ ᱠᱷᱟᱡ ᱡᱚᱛᱚ ᱦᱚᱲ ᱠᱚ ᱞᱟᱹᱭ ᱫᱟᱲᱮᱭᱟᱜᱼᱟ ᱡᱮ ᱥᱩᱵᱷᱟᱥ